ᱢᱟᱨᱟᱝ ᱵᱩᱨᱩ ᱠᱚᱨᱮ ᱥᱚᱦᱚᱨ ᱥᱮᱴᱮᱨ ᱠᱟᱱᱟ᱾ ᱟᱨ ᱱᱩᱭ ᱫᱚ ᱱᱚᱣᱟ ᱟᱹᱫᱤᱵᱟᱹᱥᱤ ᱫᱤᱥᱚᱢ ᱡᱟᱦᱮᱨ ᱵᱟᱹᱭᱥᱤ ᱥᱮᱱ ᱠᱷᱚᱱ ᱢᱟᱨᱟᱝ ᱵᱩᱨᱩ ᱥᱮᱸᱫᱽᱨᱟ ᱠᱚ ᱪᱟᱞᱟᱣ ᱠᱟᱱᱟ᱾ ᱫᱷᱚᱨᱚᱢ ᱟᱠᱷᱲᱟ ᱨᱮ ᱥᱮᱢᱞᱮᱫ ᱨᱮᱯᱮ ᱥᱮᱴᱮᱨ ᱟᱠᱟᱱ ᱜᱚᱜᱚ ᱵᱟᱵᱟ ᱵᱚᱭᱦᱟ ᱢᱤᱥᱨᱟ ᱠᱚ, ᱱᱮᱣᱛᱟ ᱯᱮᱲᱟ ᱠᱚ ᱟᱨ ᱱᱚᱣᱟ ᱯᱟᱣᱟᱨ ᱦᱚᱨ ᱨᱮᱯᱮ ᱛᱟᱦᱮᱱ ᱠᱟᱱ ᱜᱚᱜᱚ ᱵᱟᱵᱟ ᱵᱚᱭᱦᱟ ᱢᱤᱥᱨᱟ ᱠᱚ, ᱡᱚᱛᱚ ᱠᱚᱜᱮ ᱤᱧ ᱥᱮᱫ ᱠᱷᱚᱱ ᱡᱚᱛᱚ ᱠᱚᱜᱮ ᱞᱟᱥᱟᱬᱦᱮᱫ, ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚ ᱫᱩᱞᱟᱹᱲ ᱡᱚᱦᱟᱨ, ᱟᱨ ᱡᱚᱛᱚ ᱠᱚᱫᱚ ᱦᱤᱨᱞᱟᱹ ᱢᱟᱨᱟᱝ ᱵᱩᱨᱩ ᱡᱚᱦᱟᱨ᱾ ᱤᱧ ᱫᱚ ᱥᱤᱠᱟᱱᱫᱟᱨ ᱦᱮᱢᱵᱨᱚᱢ, ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱨᱮᱱ, ᱪᱮᱫ ᱠᱚ ᱢᱮᱱᱟ, ᱡᱮᱱᱟᱨᱮᱞ ᱥᱮᱠᱨᱮᱴᱟᱨᱤ᱾ ᱟᱨ ᱥᱮᱠᱨᱮᱴᱟᱨᱤ ᱫᱚ ᱡᱟᱫᱟ ᱫᱚ ᱵᱟᱹᱧ ᱢᱮᱱ ᱛᱟᱵᱚᱱᱟᱹᱧ, ᱚᱸᱰᱮ ᱢᱮᱛᱟᱜ ᱢᱮ ᱢᱤᱫᱴᱮᱱ ᱢᱟᱨᱟᱝ ᱵᱩᱨᱩ ᱨᱮᱱᱟᱜ ᱡᱟᱦᱟᱸ ᱯᱷᱮᱥᱵᱩᱠ, ᱦᱳᱣᱟᱴᱥᱮᱯ ᱢᱟᱫᱽᱫᱷᱚᱢ ᱛᱮᱵᱚᱱ ᱧᱮᱞᱮᱫ ᱠᱟᱱᱟ, ᱡᱟᱦᱟᱸ ᱥᱮᱸᱜᱮᱞ ᱞᱟᱜᱟᱣ ᱟᱠᱟᱱ, ᱚᱱᱟ ᱨᱮᱱ ᱢᱤᱫᱴᱮᱱ ᱠᱟᱹᱢᱤᱭᱟᱹ ᱠᱚᱲᱟ ᱞᱮᱠᱟᱛᱮ ᱟᱨ ᱠᱟᱹᱢᱤ ᱨᱮᱞᱤᱧ ᱞᱟᱜᱟᱣ ᱟᱠᱟᱱᱟ᱾ ᱛᱤᱱᱟᱹᱜ ᱞᱮ ᱫᱟᱲᱮᱭᱟᱜ ᱠᱟᱱᱟ, ᱢᱟᱨᱟᱝ ᱵᱩᱨᱩ ᱢᱟ ᱡᱚᱛᱚ ᱦᱚᱲ ᱜᱮ ᱫᱮᱞᱟᱣ ᱟᱠᱟᱣᱟᱫ ᱵᱚᱱᱟᱭ, ᱟᱫᱚ ᱟᱭᱢᱟ ᱦᱚᱲ ᱵᱚᱱ ᱥᱮᱴᱮᱨ ᱟᱠᱟᱱᱟ, ᱟᱭᱢᱟ ᱦᱚᱲ ᱫᱚ ᱵᱟᱝ᱾ ᱟᱨ ᱢᱟᱨᱟᱝ ᱵᱩᱨᱩ ᱨᱮᱱᱟᱜ ᱛᱷᱩᱢ ᱫᱟᱲᱮ ᱛᱮᱜᱮ ᱛᱮᱦᱮᱧ ᱟᱞᱮ ᱱᱚᱰᱮ ᱱᱚᱣᱟ ᱥᱟᱱᱛᱟᱞ ᱯᱟᱨᱜᱟᱱᱟ ᱜᱚᱱᱰᱟ ᱡᱮᱞᱟ ᱨᱮ ᱱᱚᱰᱮ ᱞᱮ ᱦᱮᱡ ᱥᱮᱴᱮᱨ ᱟᱠᱟᱱᱟ᱾ ᱟᱫᱚ ᱟᱭᱢᱟ ᱟᱛᱟᱝ ᱫᱟᱨᱟᱢ ᱞᱟᱹᱜᱤᱫ ᱦᱚᱸ ᱟᱭᱢᱟ ᱟᱭᱢᱟ ᱥᱟᱨᱦᱟᱣ᱾ ᱟᱨ ᱵᱟᱹᱠᱤ ᱵᱟᱫ ᱠᱟᱛᱷᱟ ᱢᱟ ᱟᱭᱢᱟ ᱢᱮᱱᱟᱜ ᱜᱮ, ᱟᱭᱢᱟ ᱵᱚᱱ ᱠᱟᱛᱷᱟᱭᱟ᱾ ᱟᱫᱚ ᱥᱚᱨᱴ ᱩᱯᱨᱩᱢ ᱞᱮᱠᱟ ᱛᱮᱫᱚ ᱤᱧ ᱫᱚ ᱢᱟᱨᱟᱝ ᱵᱩᱨᱩ ᱨᱮᱱ ᱢᱤᱫᱴᱮᱱ ᱢᱟᱨᱟᱝ ᱵᱩᱨᱩ ᱡᱩᱜᱽ ᱡᱟᱦᱮᱨ ᱛᱷᱟᱱ, ᱡᱟᱦᱟᱸᱴᱟᱜ ᱫᱚ ᱯᱤᱞᱪᱩ ᱦᱟᱲᱟᱢ ᱯᱤᱞᱪᱩ ᱵᱩᱲᱦᱤᱭᱟᱜ ᱛᱷᱟᱯᱱᱟ ᱥᱮ ᱮᱛᱚᱦᱚᱵ ᱡᱟᱦᱮᱨ ᱜᱟᱲ ᱵᱚᱱ ᱢᱮᱛᱟᱣᱟᱜ ᱠᱟᱱᱟ, ᱚᱱᱟ ᱨᱮᱱ ᱢᱤᱫᱴᱮᱱ ᱠᱟᱹᱢᱤᱭᱟᱹ ᱠᱚᱲᱟ᱾ ᱟᱹᱰᱤ ᱟᱹᱰᱤ ᱡᱚᱛᱚ ᱠᱚᱜᱮ ᱥᱟᱨᱦᱟᱣ ᱟᱨ ᱡᱚᱦᱟᱨ᱾ ᱠᱷᱟᱥ ᱠᱟᱛᱮᱧ ᱢᱮᱱ ᱛᱟᱵᱚᱱᱟ, ᱡᱟᱦᱟᱸ ᱱᱟᱣᱟ ᱡᱩᱣᱟᱹᱱ ᱯᱟᱹᱴᱷᱩᱣᱟᱹ ᱠᱚᱲᱟ ᱜᱤᱫᱟᱹᱨ ᱠᱩᱲᱤ ᱜᱤᱫᱟᱹᱨ ᱠᱚ ᱨᱤᱥᱟᱨᱪ ᱛᱟᱵᱚᱱ ᱯᱮ ᱡᱮ ᱛᱮᱦᱮᱧ ᱱᱚᱰᱮ ᱡᱟᱦᱮᱨ ᱜᱟᱲ ᱵᱚᱱ ᱵᱮᱱᱟᱣ ᱠᱮᱫᱟ, ᱡᱟᱦᱮᱨ ᱜᱟᱲ ᱨᱮᱫᱚ ᱚᱠᱚᱭ ᱠᱚᱵᱚᱱ ᱛᱷᱟᱯᱱᱟ ᱠᱮᱫ ᱠᱚᱣᱟ ᱥᱮ ᱚᱠᱚᱭ ᱠᱚᱵᱚᱱ ᱵᱟᱹᱭᱥᱟᱹᱣ ᱟᱠᱟᱫ ᱠᱚᱣᱟ, ᱟᱨ ᱱᱩᱠᱩ ᱫᱚ ᱛᱤᱱ ᱛᱤᱱ ᱚᱠᱛᱮ ᱨᱮᱵᱚᱱ ᱫᱤᱥᱟᱹ ᱩᱭᱦᱟᱹᱨ ᱠᱚᱣᱟ᱾ ᱪᱮᱫ ᱞᱮᱠᱟ ᱵᱟᱵᱚᱱ ᱢᱮᱱᱟ, ᱦᱤᱦᱤᱲᱤ ᱯᱤᱯᱤᱲᱤ ᱛᱟᱵᱚᱱ ᱡᱟᱱᱟᱢ ᱫᱤᱥᱚᱢ, ᱦᱟᱨᱟ ᱛᱟ ᱵᱩᱨᱩ ᱛᱟᱵᱚᱱ ᱦᱟᱨᱟ, ᱡᱟᱦᱟᱸ ᱨᱮᱵᱚᱱ ᱦᱟᱨᱟ ᱞᱮᱱ, ᱟᱨ ᱥᱟᱥᱟᱝ ᱵᱮᱰᱟ ᱨᱮ ᱟᱨᱦᱚᱸ ᱢᱚᱬᱮ ᱜᱚᱴᱮᱡ ᱯᱟᱹᱨᱤᱥ ᱵᱚᱱ ᱵᱟᱹᱲᱛᱤ ᱞᱮᱱ᱾ ᱠᱟᱹᱦᱱᱤ ᱞᱮᱠᱟᱛᱤᱧ ᱢᱮᱱᱠᱷᱟᱱ, ᱱᱟᱜᱟᱢ ᱠᱟᱛᱷᱟ ᱞᱮᱠᱟᱛᱤᱧ ᱢᱮᱱᱠᱷᱟᱱ, ᱟᱭᱢᱟ ᱥᱟᱺᱜᱤᱧ ᱦᱩᱭᱩᱜᱼᱟ, ᱯᱟᱥᱮᱡ ᱚᱠᱛᱚ ᱤᱱᱟᱹ ᱵᱟᱹᱱᱩᱜᱼᱟ᱾ ᱢᱮᱱᱠᱷᱟᱱ ᱱᱟᱦᱟᱜ ᱥᱚᱢᱚᱭ ᱨᱮ, ᱱᱤᱛᱟᱜ ᱥᱚᱢᱚᱭ ᱨᱮ ᱡᱚᱛᱚ ᱦᱚᱲ ᱜᱮ ᱡᱮ ᱢᱟᱨᱟᱝ ᱵᱩᱨᱩ, ᱡᱟᱦᱮᱨ ᱟᱭᱳ ᱡᱚᱛᱚ ᱵᱚᱱ ᱧᱩᱢᱮᱜᱼᱟ, ᱢᱮᱱᱠᱷᱟᱱ ᱢᱟᱨᱟᱝ ᱵᱩᱨᱩ ᱫᱚ ᱚᱠᱟᱨᱮ ᱢᱮᱱᱟᱜᱼᱟ? ᱛᱮᱦᱮᱧ ᱠᱷᱚᱱ 125 ᱥᱟᱞ ᱢᱟᱲᱟᱝ ᱵᱚᱱ ᱪᱟᱞᱟᱣ ᱞᱮᱱᱠᱷᱟᱱ, ᱡᱚᱠᱷᱚᱱ ᱱᱚᱣᱟ ᱱᱟᱦᱟᱜ ᱯᱷᱩᱨᱜᱟᱹᱞ ᱫᱤᱥᱚᱢ ᱵᱟᱝ ᱛᱟᱦᱮᱸ ᱠᱟᱱ, ᱩᱱᱨᱮ ᱤᱝᱨᱮᱡᱽ ᱥᱟᱥᱚᱱ ᱚᱠᱛᱮ ᱨᱮ ᱢᱟᱨᱟᱝ ᱵᱩᱨᱩ ᱫᱚ ᱜᱤᱨᱤᱰᱤ ᱡᱮᱞᱟ, ᱵᱚᱨᱛᱚᱢᱟᱱ ᱩᱱ ᱥᱚᱢᱚᱭ ᱛᱟᱦᱮᱸ ᱠᱟᱱᱟ ᱦᱟᱡᱟᱨᱤᱵᱟᱜᱽ ᱡᱮᱞᱟ, ᱟᱯᱷᱤᱨᱠᱟᱲ ᱯᱨᱚᱠᱷᱚᱸᱰ, ᱥᱚᱝᱭᱩᱠᱛ ᱛᱮ ᱚᱱᱟ ᱯᱨᱚᱠᱷᱚᱸᱰ ᱨᱮ ᱢᱤᱫᱴᱮᱱ ᱯᱚᱧᱪᱟᱭᱮᱛᱤ ᱨᱟᱡᱽ ᱟᱹᱨᱤ ᱞᱮᱠᱟᱛᱮ ᱤᱧᱦᱚᱸ ᱢᱤᱫᱴᱮᱱ ᱯᱨᱚᱠᱷᱚᱸᱰ ᱨᱮᱱ ᱯᱨᱚᱢᱩᱠᱷ ᱤᱧ ᱛᱟᱦᱮᱸ ᱠᱟᱱᱟ᱾ ᱟᱨ 1965 ᱦᱟᱹᱵᱤᱡ ᱚᱸᱰᱮ ᱫᱚ ᱟᱵᱚᱨᱮᱱ ᱦᱟᱲᱟᱢ ᱦᱟᱯᱲᱟᱢ ᱠᱚ ᱫᱮᱵᱟ ᱥᱮᱵᱟ ᱟᱹᱜᱩ ᱟᱠᱟᱫᱟ᱾ ᱟᱨ ᱢᱤᱫᱴᱮᱱ ᱱᱟᱜᱟᱢ ᱨᱮᱱᱟᱜ ᱠᱟᱛᱷᱟᱧ ᱞᱟᱹᱭ ᱟᱵᱚᱱᱟ, ᱡᱮ 1855 ᱟᱨ 56 ᱨᱮ ᱥᱟᱱᱛᱷᱟᱞ ᱦᱩᱞ ᱮᱦᱚᱵ ᱞᱮᱱᱟ᱾ ᱥᱟᱢ ᱯᱟᱨᱜᱟᱱᱟ ᱫᱩ ᱫᱮᱞᱟᱛᱮ ᱥᱟᱶᱛᱮ ᱟᱭᱢᱟ ᱱᱟᱜᱟᱢᱤᱭᱟᱹ ᱦᱚᱲ ᱠᱚ ᱛᱟᱦᱮᱸ ᱠᱟᱱᱟ, ᱡᱟᱦᱟᱸᱴᱟᱜ ᱫᱚ ᱱᱟᱜᱟᱢ ᱠᱟᱜᱚᱡᱽ ᱨᱮ ᱵᱟᱵᱚᱱ ᱚᱞ ᱨᱟᱠᱟᱵ ᱟᱠᱟᱫ ᱛᱟᱠᱚᱣᱟ, ᱟᱵᱚ ᱥᱴᱟᱰᱤ ᱞᱟᱹᱠᱛᱤ ᱠᱟᱱᱟ᱾ ᱡᱮ ᱱᱚᱰᱮ ᱞᱟᱹᱲᱦᱟᱹᱭ ᱮᱦᱚᱵᱚᱜ ᱯᱟᱹᱦᱤᱞ ᱨᱮ ᱡᱩᱜᱽ ᱡᱟᱦᱮᱨ ᱛᱷᱟᱱ ᱠᱚ ᱪᱟᱞᱟᱣ ᱞᱮᱱᱟ᱾ ᱟᱨ ᱡᱚᱜ ᱡᱟᱦᱮᱨ ᱛᱷᱟᱱ ᱨᱮ ᱦᱟᱺᱰᱤ ᱠᱚ ᱪᱚᱰᱚᱨ ᱞᱮᱫᱟ, ᱵᱚᱸᱜᱟ ᱵᱩᱨᱩ ᱞᱮᱫᱟ ᱠᱚ, ᱡᱮᱢᱚᱱ ᱟᱞᱮ ᱨᱮᱱ ᱵᱟᱹᱭᱨᱤ ᱥᱚᱸᱜᱮ ᱟᱞᱮᱭᱟᱜ ᱥᱚᱢᱟᱡᱽ ᱨᱮᱱᱟᱜ ᱡᱤᱛᱟᱹᱣ ᱦᱟᱥᱟ ᱟᱨ ᱟᱹᱨᱤᱪᱟᱹᱞᱤ ᱥᱚᱝᱥᱠᱨᱤᱛᱤ ᱵᱟᱧᱪᱟᱣ᱾ ᱱᱚᱣᱟ ᱨᱮᱱᱟᱜ ᱯᱨᱚᱢᱟᱱ ᱵᱚᱱ ᱧᱮᱞ ᱫᱟᱲᱮᱭᱟᱜᱼᱟ, ᱵᱚᱱᱚ ᱨᱮᱞᱣᱮ ᱥᱴᱮᱥᱚᱱ ᱠᱷᱚᱱ ᱛᱚᱠᱷᱚᱱ ᱠᱚ ᱨᱩᱣᱟᱹᱲ ᱠᱟᱱ ᱛᱟᱦᱮᱸ ᱠᱟᱱᱟ, ᱢᱤᱫᱴᱮᱱ ᱮᱱᱴᱨᱤ ᱨᱮᱡᱤᱥᱴᱟᱨ ᱨᱮ ᱱᱤᱛ ᱦᱚᱸ ᱥᱤᱫᱩ ᱠᱟᱹᱱᱦᱩ ᱢᱩᱨᱢᱩ ᱛᱟᱠᱚ ᱥᱟᱶᱛᱮ ᱪᱟᱞᱟᱣ ᱦᱚᱲᱟᱜ ᱩᱱᱠᱩᱣᱟᱜ ᱨᱮᱡᱤᱥᱴᱟᱨ ᱨᱮ ᱮᱱᱴᱨᱤ ᱢᱮᱱᱟᱜᱼᱟ᱾ ᱟᱵᱚ ᱫᱚ ᱨᱤᱥᱟᱨᱪ ᱫᱚᱨᱠᱟᱨ, ᱰᱤᱯᱟᱨᱴᱢᱮᱱᱴ ᱤᱱᱠᱩᱣᱟᱭᱨᱤ ᱡᱟᱹᱨᱩᱲ, ᱡᱟᱦᱟᱸᱭ RTI activist ᱢᱮᱱᱟᱜ ᱠᱚ ᱛᱟᱵᱚᱱᱟ, ᱛᱚᱵᱮ ᱠᱷᱟᱱ ᱱᱚᱣᱟ ᱫᱚ ᱟᱵᱚ ᱵᱚᱱ ᱠᱚᱭ ᱫᱟᱲᱮᱭᱟᱜᱼᱟ᱾ ᱪᱮᱫᱟᱜ ᱡᱮ ᱜᱚᱵᱷᱚᱨᱱᱢᱮᱱᱴ ᱨᱮᱡᱤᱥᱴᱟᱨ ᱠᱟᱱᱟ, ᱚᱸᱰᱮᱱᱟᱜ ᱵᱮᱵᱚᱥᱛᱷᱟ ᱞᱮᱠᱟᱛᱮ ᱱᱤᱛᱚᱜ ᱪᱮᱫ ᱞᱮᱠᱟ ᱚᱱᱞᱟᱭᱤᱱ ᱠᱚ ᱡᱟᱸᱪ ᱮᱫ ᱵᱚᱱᱟ, ᱩᱱ ᱚᱠᱛᱮ ᱨᱮ ᱨᱮᱞᱣᱮ ᱥᱴᱮᱥᱚᱱ ᱨᱮ ᱚᱠᱚᱭ ᱚᱠᱟᱛᱮ ᱪᱟᱞᱟᱜ ᱠᱟᱱᱟᱭ, ᱩᱱᱠᱩ ᱨᱮᱡᱤᱥᱴᱟᱨ ᱠᱚ ᱮᱱᱴᱨᱤ ᱦᱚᱪᱚᱭᱮᱫ ᱠᱚ ᱛᱟᱦᱮᱸ ᱠᱟᱱᱟ᱾ ᱟᱨ ᱩᱱ ᱨᱮᱱᱟᱜ ᱡᱩᱜᱽ ᱡᱟᱦᱮᱨ ᱛᱷᱟᱱ, ᱡᱟᱦᱟᱸᱴᱟᱜ ᱫᱚ ᱯᱤᱞᱪᱩ ᱦᱟᱲᱟᱢ ᱯᱤᱞᱪᱩ ᱵᱩᱲᱦᱤ ᱭᱟᱜ ᱮᱛᱚᱦᱚᱵ ᱨᱮᱱᱟᱜ ᱡᱟᱦᱮᱨ ᱜᱟᱲ ᱠᱟᱱᱟ᱾ ᱢᱮᱱ ᱛᱟᱵᱚᱱᱟᱹᱧ, ᱟᱛᱳ ᱨᱮ ᱢᱟᱹᱡᱷᱤ ᱛᱷᱟᱱ ᱟᱨ ᱢᱤᱫᱴᱮᱱ ᱡᱟᱦᱮᱨ ᱛᱷᱟᱱ, ᱦᱚᱲ ᱦᱚᱯᱚᱱᱟᱜ ᱜᱮ ᱱᱚᱣᱟ ᱜᱮ ᱛᱟᱵᱚᱱ ᱟᱵᱚᱣᱟᱜ ᱯᱮᱦᱪᱟᱱ᱾ ᱢᱮᱱᱠᱷᱟᱱ ᱡᱩᱜᱽ ᱡᱟᱦᱮᱨ ᱛᱷᱟᱱ ᱫᱚ ᱱᱚᱣᱟ ᱢᱚᱧᱪᱚᱯᱩᱨᱤ ᱥᱮ ᱫᱷᱟᱹᱨᱛᱤᱯᱩᱨᱤ ᱨᱮ ᱢᱤᱫᱴᱮᱡ ᱜᱮ ᱛᱟᱵᱚᱱᱟ᱾ ᱚᱱᱟ ᱫᱚ ᱱᱤᱛᱚᱜ ᱜᱤᱨᱤᱰᱤ ᱡᱮᱞᱟ ᱨᱮᱱᱟᱜ ᱯᱤᱨᱜᱟᱲ ᱯᱨᱚᱠᱷᱚᱸᱰ ᱨᱮ ᱢᱮᱱᱟᱜ ᱟᱠᱟᱫ ᱛᱟᱵᱚᱱᱟ, ᱡᱟᱦᱟᱸ ᱵᱚᱱ ᱢᱮᱛᱟᱣᱟᱜ ᱠᱟᱱ ᱡᱷᱟᱲᱠᱷᱚᱸᱰ ᱟᱨ ᱵᱤᱦᱟᱨ ᱨᱮᱱᱟᱜ ᱡᱚᱛᱚ ᱠᱷᱚᱱ ᱩᱥᱩᱞ ᱵᱩᱨᱩ᱾ ᱟᱨ ᱚᱱᱟ ᱫᱚ ᱪᱤᱠᱟ ᱞᱮᱠᱟᱛᱮ ᱢᱮᱱ ᱛᱟᱵᱚᱱ ᱟᱵᱚᱨᱮᱱ ᱦᱤᱢᱤᱲᱤ ᱯᱤᱯᱤᱲᱤ ᱨᱮᱱᱟᱜ ᱥᱮ ᱦᱟᱨᱟᱛᱟ ᱵᱩᱨᱩ ᱨᱮᱱᱟᱜ ᱥᱮ ᱪᱤᱛᱨᱤ ᱜᱷᱩᱴᱩ ᱴᱟᱺᱰᱤ ᱨᱮᱱᱟᱜ ᱪᱟᱭᱜᱟᱲ, ᱪᱟᱢᱯᱟᱜᱟᱲ, ᱵᱟᱫᱚᱞᱤ, ᱠᱚᱭᱞᱟᱜᱟᱲ ᱨᱮᱱᱟᱜ ᱡᱟᱦᱟᱱ ᱫᱚᱥᱛᱟᱵᱮᱡᱽ ᱛᱮᱦᱮᱧ ᱫᱷᱟᱹᱵᱤᱡ ᱵᱟᱹᱧ ᱧᱮᱞ ᱟᱠᱟᱫ ᱛᱟᱵᱚᱱᱟ᱾ ᱡᱟᱦᱟᱸ ᱞᱩᱜᱩ ᱵᱩᱨᱩ ᱵᱚᱱ ᱢᱮᱱᱮᱫᱼᱟ, ᱚᱸᱰᱮ ᱦᱚᱸ ᱫᱚᱥᱛᱟᱵᱮᱡᱽ ᱛᱤᱱᱟᱹᱜ ᱜᱟᱱ ᱠᱚ ᱵᱮᱱᱟᱣ ᱟᱠᱟᱫ ᱛᱟᱵᱚᱱᱟ᱾ ᱟᱡᱚᱫᱤᱭᱟᱹ ᱵᱩᱨᱩ ᱢᱮᱱᱟᱜ ᱟᱠᱟᱫᱟ, ᱨᱟᱡᱽᱨᱟᱯᱯᱟ ᱢᱮᱱᱟᱜ ᱟᱠᱟᱫᱟ, ᱛᱮᱞᱠᱩᱯᱤ ᱵᱟᱨᱱᱤ ᱜᱷᱟᱴ ᱢᱮᱱᱟᱜ ᱟᱠᱟᱫᱟ᱾ ᱢᱮᱱᱠᱷᱟᱱ ᱚᱸᱰᱮ ᱡᱟᱦᱟᱸ ᱡᱮᱱ ᱢᱮᱱᱟᱜ ᱟᱠᱟᱫ ᱠᱚᱣᱟ, ᱩᱱᱠᱩ ᱠᱚ ᱠᱮᱥ ᱞᱮᱫᱟ ᱡᱮ ᱱᱚᱣᱟ ᱢᱟᱨᱟᱝ ᱵᱩᱨᱩ ᱨᱮ ᱦᱚᱲ ᱦᱚᱯᱚᱱ ᱠᱚ ᱫᱮᱵᱟ ᱥᱮᱵᱟ ᱞᱟᱹᱜᱤᱫ ᱡᱟᱦᱟᱸ ᱦᱚᱠ ᱟᱨ ᱟᱹᱭᱫᱟᱹᱨᱤ ᱜᱮ ᱵᱟᱹᱱᱩᱜ ᱛᱟᱠᱚᱣᱟ᱾ ᱟᱨ ᱚᱸᱰᱮ ᱡᱮᱞᱟ ᱠᱳᱨᱴ ᱠᱷᱚᱱ ᱦᱟᱭ ᱠᱳᱨᱴ, ᱦᱟᱭ ᱠᱳᱨᱴ ᱠᱷᱚᱱ ᱥᱩᱯᱨᱤᱢ ᱠᱳᱨᱴ, ᱟᱨ ᱚᱸᱰᱮᱱᱟᱜ ᱵᱮᱵᱚᱥᱛᱷᱟ ᱞᱮᱠᱟᱛᱮ ᱥᱩᱯᱨᱤᱢ ᱠᱳᱨᱴ ᱛᱟᱦᱮᱸ ᱠᱟᱱᱟ ᱞᱚᱱᱰᱚᱱ, ᱡᱟᱦᱟᱸᱴᱟᱜ ᱫᱚ 1911 ᱨᱮ ᱡᱟᱡᱽᱢᱮᱱᱴ ᱮᱢᱟᱜ ᱵᱚᱱᱟ ᱠᱚ᱾ ᱟᱨ ᱩᱱᱨᱮ ᱢᱤᱫ ᱥᱟᱨᱡᱚᱢ ᱥᱟᱠᱟᱢ ᱰᱷᱟᱹᱣᱨᱟᱹᱜ ᱛᱮ ᱯᱩᱨᱟᱹ ᱥᱤᱝᱵᱷᱩᱢ, ᱢᱟᱱᱵᱷᱩᱢ, ᱵᱟᱸᱠᱩᱲᱟ ᱟᱨ ᱮᱱᱴᱟᱭᱟᱨ ᱥᱟᱱᱛᱟᱲ ᱫᱩᱱᱤᱭᱟ ᱢᱤᱫᱴᱮᱱ ᱥᱚᱢᱟᱡᱽ ᱨᱮᱱᱟᱜ ᱠᱷᱚᱛᱤᱭᱟᱱ ᱠᱚ ᱢᱮᱛᱟᱣ ᱠᱚ ᱠᱟᱱᱟ, ᱡᱟᱦᱟᱸ ᱨᱮᱠᱚᱨᱰᱥ ᱚᱯᱷ ᱨᱟᱭᱤᱴᱥ ᱵᱚᱱ ᱢᱮᱱ ᱫᱟᱲᱮᱭᱟᱜᱼᱟ᱾ ᱢᱮᱛᱟ ᱵᱚᱱᱟᱹᱧ ᱚᱞᱚᱜ ᱯᱟᱲᱦᱟᱜ ᱡᱩᱣᱟᱹᱱ ᱠᱚᱲᱟ ᱠᱩᱲᱤ ᱠᱚ, ᱛᱮᱦᱮᱧ ᱜᱮ ᱜᱩᱜᱚᱞ ᱨᱮ ᱥᱟᱨᱪ ᱠᱟᱛᱮ ᱧᱮᱞ ᱞᱮᱠᱷᱟᱱ ᱢᱟᱨᱟᱝ ᱵᱩᱨᱩ is the Parasnath hill deity of the Santal. ᱧᱮᱞ ᱟᱵᱚᱱ, ᱚᱱᱞᱟᱭᱤᱱ ᱢᱮᱱᱟᱜᱼᱟ᱾ ᱢᱮᱱᱠᱷᱟᱱ ᱢᱟᱨᱟᱝ ᱵᱩᱨᱩ ᱵᱚᱱ ᱧᱩᱢᱮᱭᱟ, ᱟᱭᱢᱟ ᱦᱚᱲ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱞᱩᱜᱩ ᱵᱩᱨᱩ ᱠᱟᱱ ᱜᱮᱭᱟ ᱟᱵᱚᱣᱟᱜ ᱢᱟᱨᱟᱝ ᱵᱩᱨᱩ᱾ MLA ᱵᱚᱱ ᱢᱮᱱᱟ ᱛᱚ, MLA ᱵᱚᱱ ᱵᱩᱡᱷᱟᱹᱣ ᱠᱷᱟᱱ ᱟᱭᱢᱟ ᱵᱚᱱ ᱵᱩᱡᱷᱟᱹᱣᱟ᱾ ᱛᱚ ᱢᱤᱫᱴᱮᱱ MLA ᱢᱚᱛᱞᱚᱵ ᱠᱚᱢᱤᱴᱤ ᱢᱤᱫᱴᱮᱱ ᱵᱮᱱᱟᱣ ᱟᱠᱟᱱᱟ᱾ M ᱛᱮ ᱢᱟᱨᱟᱝ ᱵᱩᱨᱩ, L ᱛᱮ ᱞᱩᱜᱩ ᱵᱩᱨᱩ ᱟᱨ A ᱛᱮ ᱟᱡᱚᱫᱤᱭᱟᱹ ᱵᱩᱨᱩ᱾ ᱱᱚᱣᱟ MLA ᱫᱚ ᱟᱹᱰᱤ ᱠᱚ ᱯᱨᱚᱥᱤᱫᱷ ᱜᱮᱭᱟ ᱱᱤᱛ ᱞᱮᱠᱟᱱᱟᱜ ᱥᱚᱢᱚᱭ ᱨᱮ᱾ ᱟᱫᱚ MLA ᱵᱚᱱ ᱫᱤᱥᱟᱹᱭ ᱢᱟ, ᱡᱚᱛᱚ ᱞᱟᱜᱟᱣ ᱜᱮ ᱡᱟᱭᱜᱟ ᱠᱟᱱ ᱛᱟᱵᱚᱱᱟ᱾ ᱢᱤᱫᱴᱮᱱ ᱵᱚᱱ ᱢᱮᱱᱮᱜᱼᱟ ᱛᱚ, ᱛᱤᱥ ᱦᱚᱸ ᱵᱚᱱ ᱥᱚᱦᱨᱟᱭᱚᱜᱼᱟ, ᱪᱮᱫᱟᱜ ᱵᱚᱱ ᱥᱚᱦᱨᱟᱭᱚᱜᱼᱟ? ᱵᱳᱠᱟᱨᱳ ᱯᱟᱥᱴᱟ ᱠᱷᱚᱱ ᱦᱟᱱᱛᱮ ᱟᱞᱮ ᱥᱚᱦᱨᱟᱭ ᱠᱚ ᱥᱚᱦᱨᱟᱭᱚᱜᱼᱟ, ᱟᱞᱮ ᱜᱤᱨᱤᱰᱤ ᱟᱨ ᱱᱚᱛᱮ ᱥᱟᱱᱛᱟᱲ ᱯᱟᱨᱜᱟᱱᱟ, ᱟᱞᱮ ᱦᱚᱸ ᱱᱚᱛᱮ ᱥᱟᱱᱛᱟᱲ ᱯᱟᱨᱜᱟᱱᱟ ᱥᱟᱢᱱᱮ ᱟᱞᱮ ᱵᱚᱱ ᱥᱚᱦᱨᱟᱭᱚᱜᱼᱟ᱾ ᱟᱫᱚ ᱥᱚᱨᱠᱟᱨ ᱦᱚᱸ ᱵᱟᱭ ᱵᱩᱡᱷᱟᱹᱣᱟ ᱠᱤ ᱱᱤᱛᱚᱜ ᱯᱚᱨᱚᱵᱽ ᱯᱨᱚᱠᱟᱥ ᱧᱩᱛᱩᱢ ᱛᱮ ᱪᱷᱩᱴᱤ ᱮᱢᱟ ᱵᱚᱱᱟ᱾ ᱡᱟᱦᱟᱸ ᱵᱚᱱ ᱢᱮᱱᱟ, ᱛᱮᱦᱮᱧ ᱨᱟᱢ ᱱᱚᱵᱚᱢᱤ ᱦᱤᱡᱩᱜ ᱠᱟᱱᱟ, ᱯᱩᱨᱟᱹ ᱛᱤᱱᱟᱹᱜ ᱜᱮ ᱨᱟᱢ ᱨᱮᱱ ᱵᱷᱚᱠᱛᱚ ᱢᱮᱱᱟᱜ ᱠᱚᱣᱟ, ᱯᱩᱨᱟᱹ ᱦᱚᱲ ᱨᱮᱱ ᱨᱟᱢ ᱱᱚᱵᱚᱢᱤ ᱢᱤᱫ ᱛᱮᱜᱮ᱾ ᱢᱮᱱᱠᱷᱟᱱ ᱱᱚᱣᱟ ᱵᱟᱝ ᱜᱮ᱾ ᱟᱹᱰᱤ ᱢᱟᱨᱟᱝ ᱥᱟᱣᱟᱞ ᱠᱟᱱᱟ᱾ ᱟᱨ ᱱᱚᱣᱟ ᱨᱮ ᱥᱴᱟᱰᱤ ᱠᱟᱛᱮ, ᱨᱤᱥᱟᱨᱪ ᱠᱟᱛᱮ ᱢᱤᱫᱴᱮᱱ ᱴᱷᱟᱹᱣᱠᱟᱹ ᱡᱟᱹᱨᱩᱲ ᱠᱟᱱᱟ ᱡᱮ ᱚᱠᱟᱴᱟᱜ ᱢᱚᱡᱟ ᱟᱨ ᱚᱠᱟᱴᱟᱜ ᱟᱵᱚᱣᱟᱜ ᱠᱟᱱᱟ᱾ ᱱᱚᱣᱟ ᱵᱩᱡᱷᱟᱹᱣ ᱡᱟᱹᱨᱩᱲ ᱠᱟᱱᱟ᱾ ᱟᱨ ᱤᱧ ᱢᱮᱱ ᱛᱟᱵᱚᱱᱟ, ᱡᱟᱦᱟᱸ ᱵᱚᱱ ᱵᱟᱲᱟᱭᱟ ᱱᱚᱣᱟ ᱡᱷᱟᱲᱠᱷᱚᱸᱰ ᱫᱤᱥᱚᱢ ᱞᱟᱹᱲᱦᱟᱹᱭ ᱚᱠᱛᱮ ᱨᱮ ᱱᱚᱣᱟ ᱨᱟᱡᱽ ᱨᱮᱱ ᱟᱹᱭᱩᱨᱤᱭᱟᱹ ᱫᱤᱥᱚᱢ ᱜᱩᱨᱩ ᱵᱚᱸᱜᱟ ᱠᱩᱲᱤ ᱥᱚᱸᱜᱮ ᱵᱟᱯᱞᱟ ᱞᱮᱱ ᱵᱷᱟᱥᱟ ᱥᱟᱱᱛᱟᱲ ᱯᱟᱨᱜᱟᱱᱟ, ᱱᱚᱣᱟ ᱠᱟᱛᱷᱟ ᱟᱵᱚ ᱵᱚᱱ ᱵᱟᱲᱟᱭᱟ᱾ ᱢᱟᱨᱟᱝ ᱵᱩᱨᱩ ᱨᱮᱜᱮ ᱩᱱᱤᱭᱟᱜ ᱮᱛᱚᱦᱚᱵ ᱞᱟᱹᱲᱦᱟᱹᱭ ᱛᱟᱦᱮᱸ ᱠᱟᱱᱟ᱾ ᱚᱸᱰᱮ ᱜᱮ ᱥᱤᱧ ᱨᱮ ᱦᱤᱡᱩᱜ ᱠᱟᱱ ᱛᱟᱦᱮᱸ ᱠᱟᱱᱟ ᱟᱛᱳ ᱚᱲᱟᱜ ᱛᱮ, ᱧᱤᱫᱟᱹ ᱫᱚ ᱪᱟᱞᱟᱜ ᱠᱟᱱ ᱛᱟᱦᱮᱱᱟ ᱵᱤᱨ ᱵᱩᱨᱩ᱾ ᱢᱮᱱᱮᱫ ᱠᱟᱱ ᱛᱟᱦᱮᱸ ᱠᱟᱱᱟ, ᱢᱟᱨᱟᱝ ᱵᱩᱨᱩ ᱧᱩᱛᱩᱢ ᱛᱮ ᱢᱤᱫ ᱞᱚᱴᱟ ᱫᱟᱜ ᱫᱚ ᱫᱩᱞ ᱛᱟᱵᱚᱱ ᱯᱮ, ᱡᱮᱢᱚᱱ ᱫᱷᱟᱹᱨᱛᱤ ᱨᱟᱡᱽ ᱵᱮᱜᱟᱨᱚᱜ᱾ ᱢᱮᱱᱠᱷᱟᱱ ᱩᱱᱤ ᱨᱮᱱ ᱞᱮᱞᱦᱟ, ᱡᱟᱦᱟᱸᱭ ᱨᱟᱡᱽ ᱨᱮᱱ ᱥᱤᱨᱟᱹ ᱢᱚᱱᱛᱨᱤ ᱠᱟᱱᱟᱭ, ᱦᱮᱢᱚᱱᱛ ᱥᱚᱨᱮᱱ, 5 ᱡᱟᱱᱩᱣᱟᱨᱤ 2023 ᱦᱤᱞᱳᱜ ᱡᱮᱱ ᱠᱚᱣᱟᱜ ᱯᱳᱣᱨᱟᱱᱤᱠ ᱠᱟᱞ ᱠᱷᱚᱱ ᱚᱱᱟ ᱢᱟᱨᱟᱝ ᱵᱩᱨᱩ ᱥᱟᱹᱦᱤ 16,000 ᱮᱠᱚᱨ ᱡᱟᱢᱤᱱ ᱚᱞ ᱟᱠᱟᱫ ᱠᱚᱣᱟ, ᱡᱟᱦᱟᱸ ᱫᱚ ᱪᱤᱴᱷᱤ ᱱᱚᱰᱮ ᱢᱮᱱᱟᱜᱼᱟ, ᱟᱵᱚ ᱵᱚᱱ ᱧᱮᱞ ᱫᱟᱲᱮᱭᱟᱜᱼᱟ᱾ ᱟᱞᱮ ᱥᱩᱪᱱᱟ ᱚᱫᱷᱤᱠᱟᱨ ᱛᱮᱞᱮ ᱩᱰᱩᱠ ᱠᱟᱫᱟ ᱡᱮ ᱚᱸᱰᱮ ᱫᱚ ᱡᱮᱱ ᱠᱚᱣᱟᱜ ᱛᱤᱱᱟᱹᱜ ᱞᱤᱜᱟᱞ ᱡᱟᱢᱤᱱ ᱢᱮᱱᱟᱜᱼᱟ, ᱢᱟᱛᱨᱚ 24 ᱰᱤᱥᱢᱤᱞ ᱡᱟᱢᱤᱱ᱾ ᱟᱨ ᱚᱸᱰᱮ ᱪᱮᱫ ᱡᱮᱱ ᱠᱚ ᱢᱮᱱᱟ, ᱚᱱᱟ ᱞᱮᱠᱟ ᱟᱵᱚ ᱪᱟᱞᱟᱜ ᱦᱩᱭᱩᱜ ᱛᱟᱵᱚᱱᱟ᱾ ᱚᱸᱰᱮ ᱥᱤᱢ ᱵᱟᱵᱚᱱ ᱟᱹᱥᱩᱞ ᱫᱟᱲᱮᱭᱟᱠᱚᱣᱟ, ᱥᱩᱠᱨᱤ ᱵᱟᱵᱚᱱ ᱟᱹᱥᱩᱞ ᱫᱟᱲᱮᱭᱟᱠᱚᱣᱟ, ᱢᱮᱨᱚᱢ ᱵᱟᱵᱚᱱ ᱟᱹᱥᱩᱞ ᱫᱟᱲᱮᱭᱟᱠᱚᱣᱟ, ᱵᱟᱵᱚᱱ ᱵᱚᱸᱜᱟ ᱫᱩᱞ ᱫᱟᱲᱮᱭᱟᱜᱼᱟ᱾ ᱱᱚᱝᱠᱟᱱᱟᱜ ᱠᱚ ᱪᱤᱠᱟᱹ ᱟᱠᱟᱫ ᱛᱟᱵᱚᱱᱟ᱾ ᱡᱟᱦᱟᱸ 10 ᱡᱟᱱᱩᱣᱟᱨᱤ ᱨᱮ ᱯᱷᱩᱨᱜᱟᱹᱞ ᱦᱩᱭ ᱞᱮᱱᱟ ᱥᱮ ᱦᱚᱲ ᱵᱚᱱ ᱡᱟᱣᱨᱟ ᱞᱮᱱᱟ, ᱛᱩᱢᱩᱞ ᱛᱩᱢᱩᱞ ᱠᱳᱞᱠᱟᱛᱟ ᱨᱮ ᱥᱚᱢᱢᱮᱞᱚᱱ ᱵᱟᱠᱚ ᱢᱮᱱᱟ ᱨᱮ᱾ ᱚᱱᱟ ᱯᱟᱥᱴᱟ ᱥᱮᱫ ᱠᱷᱚᱱ ᱥᱟᱱᱛᱟᱲ ᱯᱟᱨᱜᱟᱱᱟ ᱟᱨ ᱚᱸᱰᱮ ᱟᱪᱟᱨ ᱦᱟᱞᱟᱛ ᱠᱚ ᱤᱭᱟᱹ ᱠᱟᱫᱟ, ᱥᱩᱱᱤᱛᱟ ᱪᱷᱟᱣ ᱠᱟᱱᱟ᱾ ᱟᱞᱮ 8-10 ᱦᱚᱲ ᱜᱮ ᱢᱮᱱᱟᱜ ᱟᱠᱟᱫ ᱞᱮᱭᱟ ᱡᱮ ᱢᱟᱨᱟᱝ ᱵᱩᱨᱩ ᱟᱞᱮ ᱫᱚ ᱪᱮᱫ ᱦᱚᱸ ᱵᱟᱝ ᱠᱟᱱᱟ, ᱢᱤᱫᱴᱮᱱ ᱦᱚᱲ ᱵᱮᱱᱟᱣ ᱦᱚᱲ ᱠᱟᱱᱟᱞᱮ᱾ ᱢᱟᱨᱟᱝ ᱵᱩᱨᱩ ᱫᱚ ᱛᱤᱱᱟᱹᱜ ᱟᱞᱮᱭᱟᱜ ᱞᱟᱹᱠᱛᱤ ᱢᱮᱱᱟᱜᱼᱟ, ᱚᱱᱟ ᱠᱷᱚᱱ ᱵᱟᱹᱲᱛᱤ ᱟᱯᱮᱭᱟᱜ᱾ ᱪᱮᱫᱟᱜ ᱡᱮ ᱵᱮᱥ ᱟᱞᱮ ᱵᱟᱹᱲᱤᱡ ᱟᱞᱮ ᱟᱯᱮ ᱜᱮᱯᱮ ᱜᱮᱫ ᱛᱟᱵᱚᱱᱟ᱾ ᱚᱱᱟ ᱫᱚ ᱟᱞᱮ ᱦᱚᱸ ᱥᱩᱢᱩᱝ ᱫᱚ ᱵᱟᱝ ᱠᱟᱱᱟ᱾ ᱟᱞᱮ ᱞᱮ ᱦᱮᱡ ᱠᱟᱱᱟ ᱡᱮᱢᱚᱱ ᱱᱚᱰᱮ ᱦᱚᱸ ᱟᱵᱚ ᱵᱚᱱ ᱵᱟᱲᱟᱭ ᱢᱟ ᱢᱟᱨᱟᱝ ᱵᱩᱨᱩ ᱚᱠᱟᱨᱮ ᱢᱮᱱᱟᱜ ᱛᱟᱵᱚᱱᱟ᱾ ᱚᱱᱟ ᱨᱮᱱᱟᱜ ᱢᱚᱦᱚᱛᱛᱚ ᱪᱮᱫ ᱠᱟᱱᱟ? ᱟᱨ ᱦᱤᱡᱩᱜ ᱠᱟᱱ ᱚᱠᱛᱚ ᱨᱮ ᱯᱟᱥᱮᱡ ᱧᱮᱞᱮᱫ ᱠᱟᱱ ᱛᱟᱵᱚᱱᱟ ᱢᱟᱨᱟᱝ ᱵᱩᱨᱩ ᱠᱷᱚᱱ ᱵᱟᱦᱟ ᱮᱦᱚᱵᱚᱜ, ᱞᱩᱜᱩ ᱵᱩᱨᱩ ᱠᱷᱚᱱ ᱥᱚᱦᱨᱟᱭ ᱟᱨ ᱟᱡᱚᱫᱤᱭᱟᱹ ᱵᱩᱨᱩ ᱨᱮᱱᱟᱜ ᱥᱮᱸᱫᱽᱨᱟ ᱨᱮᱱᱟᱜ ᱢᱚᱦᱚᱛᱛᱚ ᱵᱩᱨᱩ ᱠᱚ ᱡᱟᱦᱟᱸ ᱵᱚᱱ ᱢᱮᱛᱟᱣᱟᱜ ᱠᱟᱱᱟ, ᱱᱚᱣᱟ ᱠᱚ ᱵᱩᱡᱷᱟᱹᱣ ᱡᱟᱹᱨᱩᱲ᱾ ᱨᱟᱡᱽ ᱨᱟᱯᱟᱜ ᱛᱮᱞᱜᱩ ᱯᱤᱴᱷᱟᱹ ᱞᱮᱠᱟ ᱱᱚᱣᱟ ᱦᱚᱸ ᱢᱤᱫᱴᱮᱱ ᱱᱟᱜᱟᱢᱤᱭᱟᱹ ᱡᱟᱭᱜᱟ ᱠᱟᱱ ᱛᱟᱵᱚᱱᱟ᱾ ᱪᱮᱫ ᱞᱮᱠᱟ ᱱᱚᱣᱟ ᱦᱩᱞ ᱫᱤᱥᱚᱢ, ᱱᱚᱣᱟ ᱥᱟᱱᱛᱟᱲ ᱯᱟᱨᱜᱟᱱᱟ ᱫᱚ ᱥᱤᱫᱩ ᱠᱟᱹᱱᱦᱩ ᱯᱷᱩᱞᱳ ᱡᱷᱟᱱᱚᱣᱟᱜ ᱥᱟᱶᱛᱮ ᱥᱟᱢ ᱯᱟᱨᱜᱟᱱᱟ ᱟᱹᱭᱩᱨᱤᱭᱟᱹ ᱥᱮ 10,000 ᱠᱚ ᱟᱫ ᱞᱮᱠᱷᱟᱱ 30,000 ᱜᱟᱱ ᱦᱚᱲ ᱚᱸᱰᱮ ᱢᱟᱭᱟᱝ ᱛᱮᱠᱚ ᱰᱤᱢ ᱞᱟᱹᱜᱩ ᱟᱠᱟᱫᱟ, ᱢᱟᱭᱟᱝ ᱛᱮ ᱜᱟᱵᱟᱣ ᱟᱱᱟ ᱫᱤᱥᱚᱢ ᱠᱟᱱᱟ, ᱱᱚᱣᱟ ᱫᱚ ᱟᱵᱚᱣᱟᱜ ᱫᱤᱥᱚᱢ ᱠᱟᱱᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ, ᱱᱤᱛᱚᱜ ᱥᱛᱷᱤᱛᱤ ᱨᱮ ᱡᱚᱛᱚ ᱟᱵᱚᱣᱟᱜ ᱡᱩᱢᱤᱫ ᱵᱟᱝᱛᱮ ᱫᱤᱠᱩ ᱠᱚᱠᱚ ᱥᱤᱵᱚᱲᱮᱫ ᱠᱟᱱᱟ᱾ ᱚᱱᱟ ᱯᱷᱮᱥᱵᱩᱠ ᱨᱮ ᱱᱚᱵᱤᱱ ᱵᱟᱵᱟ ᱥᱮᱨᱮᱧ ᱤᱧ ᱧᱮᱞᱮᱫ ᱠᱟᱱ ᱛᱟᱦᱮᱸ ᱠᱟᱱᱟ, ᱡᱷᱟᱲᱠᱷᱚᱸᱰ ᱫᱤᱥᱚᱢ ᱨᱮ ᱪᱮᱫᱟᱜ ᱥᱟᱱᱛᱟᱲ ᱡᱟᱹᱛᱤ ᱠᱚ ᱨᱟᱨᱟᱜ ᱠᱟᱱᱟ? ᱨᱟᱜ ᱵᱟᱝᱠᱷᱟᱱ ᱤᱧ ᱪᱤᱠᱟᱹᱭᱟ, ᱦᱚᱲᱢᱚ ᱵᱟᱝᱠᱷᱟᱱ ᱤᱧ ᱪᱤᱠᱟᱹᱭᱟ? ᱡᱷᱟᱲᱠᱷᱚᱸᱰ ᱫᱤᱥᱚᱢ ᱫᱚ ᱫᱤᱠᱩ ᱯᱤᱲᱦᱤ᱾ ᱟᱵᱚ ᱵᱚᱱ ᱵᱩᱡᱷᱟᱹᱣ ᱢᱟ, ᱢᱤᱫᱴᱮᱱ ᱫᱤᱠᱩ ᱢᱚᱱᱫᱤᱨ ᱥᱮ ᱮᱴᱟᱜ ᱫᱷᱚᱨᱚᱢ ᱨᱮᱱᱟᱜ ᱢᱚᱱᱫᱤᱨ ᱨᱮ ᱟᱜᱟᱨ ᱱᱚᱣᱟ ᱨᱟᱡᱽ ᱥᱟᱛᱛᱟ ᱨᱮ ᱡᱟᱦᱟᱸᱭ ᱫᱩᱲᱩᱵ ᱟᱠᱟᱱ ᱦᱚᱲ ᱟᱜᱟᱨ ᱚᱞ ᱠᱟᱛᱮ ᱮᱴᱟᱜ ᱦᱟᱲᱟᱢ ᱥᱮ ᱮᱴᱟᱜ ᱡᱟᱹᱛᱤ ᱮᱴᱟᱜ ᱫᱷᱚᱨᱚᱢ ᱮᱢ ᱞᱮᱠᱚ ᱠᱷᱟᱱ ᱦᱮᱢᱚᱱᱛ ᱥᱚᱨᱮᱱᱟᱜ ᱠᱩᱨᱥᱤ ᱛᱤ ᱦᱤᱞᱟᱹᱣ ᱥᱮ ᱵᱟᱝ ᱦᱤᱞᱟᱹᱣ, ᱢᱟ ᱞᱟᱹᱭ ᱛᱟᱵᱚᱱ ᱯᱮ᱾ ᱢᱮᱱᱠᱷᱟᱱ ᱟᱵᱚᱣᱟᱜ ᱢᱟᱭᱟᱢ ᱜᱮ ᱯᱟᱥᱮ ᱨᱟᱲᱮᱡ ᱪᱟᱵᱟᱣ ᱠᱟᱱᱟ᱾ ᱡᱮ ᱢᱟᱨᱟᱝ ᱵᱩᱨᱩ ᱟᱵᱚ ᱚᱞ ᱠᱟᱛᱮ ᱠᱚ ᱮᱢ ᱠᱟᱜ ᱵᱚᱱᱟ, ᱯᱷᱤᱨ ᱵᱷᱤ ᱡᱚᱛᱚ ᱦᱚᱲ ᱵᱚᱱ ᱫᱩᱲᱩᱵ ᱛᱷᱤᱨ ᱠᱚᱜᱼᱟ᱾ ᱡᱟᱦᱟᱸ ᱠᱟᱹᱴᱤᱡ ᱠᱟᱹᱴᱤᱡ ᱟᱛᱳ ᱨᱮᱠᱚ ᱵᱚᱱᱫᱮᱡ ᱠᱟᱱᱟ, ᱟᱛᱳ ᱨᱮᱠᱚ ᱵᱚᱱᱫᱮᱡ ᱠᱟᱱᱟ᱾ ᱢᱮᱱᱠᱷᱟᱱ ᱢᱟᱨᱟᱝ ᱵᱩᱨᱩ ᱦᱮᱢᱚᱱᱛ ᱥᱚᱨᱮᱱ ᱦᱚᱸ ᱟᱵᱚ ᱱᱚᱣᱟ, ᱩᱱᱤ ᱦᱚᱸ ᱢᱟᱨᱟᱝ ᱵᱩᱨᱩ ᱨᱮᱱ ᱥᱮᱵᱟ ᱦᱚᱲ ᱠᱟᱱᱟᱭ᱾ ᱟᱨ ᱜᱩᱨᱩᱡᱤ ᱡᱟᱦᱟᱸ ᱴᱷᱮᱱ ᱥᱤᱵᱩ ᱥᱚᱨᱮᱱ ᱡᱟᱦᱟᱸ ᱜᱩᱨᱩᱡᱤ ᱵᱮᱱᱟᱣ ᱟᱠᱟᱱᱟ, ᱚᱸᱰᱮ ᱫᱚ ᱚᱸᱰᱮ ᱜᱮ ᱢᱟᱨᱟᱝ ᱫᱟᱹᱦᱲᱤ ᱠᱚ ᱦᱚᱨᱚᱜ ᱠᱟᱛᱮ ᱛᱤᱸᱜᱩ ᱟᱠᱟᱱ ᱫᱚ ᱥᱚᱢᱟᱡᱽ ᱨᱮᱱ ᱜᱩᱨᱩᱡᱤ ᱠᱟᱱᱟ ᱢᱮᱱᱛᱮ᱾ ᱟᱨ ᱚᱸᱰᱮ ᱞᱮᱞᱦᱟ ᱦᱚᱯᱚᱱ ᱛᱮᱦᱮᱧ ᱢᱟᱨᱟᱝ ᱵᱩᱨᱩ ᱞᱮᱠᱟᱱ ᱱᱟᱜᱟᱢᱤᱭᱟᱹ ᱡᱟᱭᱜᱟ ᱥᱟᱨᱡᱮᱱ ᱠᱚ ᱴᱷᱮᱱ ᱦᱩᱭ ᱠᱟᱛᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸᱭ ᱵᱚᱱ ᱵᱟᱲᱟᱭᱟ ᱚᱸᱰᱮᱱᱟᱜ ᱵᱟᱥᱛᱚᱵᱤᱠ ᱥᱛᱷᱤᱛᱤ, ᱟᱹᱠᱷᱨᱤᱧ ᱠᱟᱛᱮ ᱵᱟᱝ ᱢᱤᱫᱴᱮᱱ ᱟᱞᱮ ᱢᱟᱨᱟᱝ ᱵᱩᱨᱩ ᱵᱟᱧᱪᱟᱣ ᱠᱚᱢᱤᱴᱤ ᱨᱮᱱᱟᱜ ᱥᱟᱢᱟᱱᱟᱱᱛᱚᱨ ᱢᱤᱫᱴᱮᱱ ᱟᱞᱮ ᱥᱮᱱ ᱯᱚᱨᱜᱚᱱ ᱜᱮ ᱢᱤᱫᱴᱮᱱ ᱠᱚᱢᱤᱴᱤ ᱵᱮᱱᱟᱣ ᱟᱠᱟᱱᱟ᱾ ᱟᱞᱮ ᱞᱮ ᱵᱟᱨ ᱰᱮᱜ ᱞᱮ ᱛᱟᱲᱟᱢᱟ, ᱛᱚ ᱯᱮ ᱰᱮᱜ ᱠᱚ ᱚᱨ ᱤᱫᱤᱭᱟ, ᱚᱨ ᱠᱷᱟᱹᱞᱤ᱾ ᱱᱚᱝᱠᱟ ᱢᱮᱱᱟᱜ ᱠᱚᱣᱟ᱾ ᱚᱱᱟᱛᱮ ᱢᱮᱱᱟᱹᱧ, ᱟᱵᱚᱨᱮᱱ ᱛᱤᱱᱟᱹᱜ ᱜᱮ ᱨᱟᱡᱽᱱᱮᱛᱟ ᱢᱮᱱᱟᱜ ᱠᱟᱜ ᱠᱚᱣᱟ ᱡᱷᱟᱲᱠᱷᱚᱸᱰ ᱫᱤᱥᱚᱢ ᱨᱮ, 28 ᱜᱚᱴᱮᱡ ᱮᱢᱮᱞᱮ, ᱯᱟᱹᱦᱤᱞ ᱫᱚ ᱡᱟᱹᱛᱤ ᱥᱟᱨᱴᱤᱯᱷᱤᱠᱮᱴ ᱨᱮ ᱯᱟᱨᱴᱤ ᱨᱮᱱᱟᱜ ᱥᱟᱨᱴᱤᱯᱷᱤᱠᱮᱴ ᱞᱟᱹᱭ ᱠᱟᱛᱮ ᱚᱸᱰᱮ ᱥᱮᱱ ᱜᱮᱠᱚ ᱪᱟᱞᱟᱣ᱾ ᱢᱤᱫᱴᱮᱱ ᱱᱟᱞᱟᱭᱮᱠ ᱪᱟᱢᱯᱟᱭ ᱥᱚᱨᱮᱱ ᱠᱚᱞᱦᱟᱱ ᱫᱤᱥᱚᱢ ᱨᱮ ᱱᱩᱠᱩ ᱵᱟᱹᱵᱩ ᱛᱟᱠᱚ ᱠᱚ ᱦᱮᱡ ᱟᱠᱟᱱᱟ᱾ ᱩᱱᱤ ᱢᱮᱱᱟ, ᱚᱸᱰᱮ ᱫᱚ ᱪᱮᱫ ᱜᱮ ᱵᱟᱝ ᱦᱩᱭᱩᱜ ᱠᱟᱱᱟ, ᱡᱟᱦᱟᱸ ᱵᱷᱟᱥᱟ ᱜᱮ ᱵᱟᱹᱱᱩᱜᱼᱟ᱾ ᱚᱸᱰᱮ ᱨᱮᱱ ᱢᱟᱹᱡᱷᱤ ᱥᱚᱸᱜᱮ ᱤᱧ ᱜᱟᱞᱢᱟᱨᱟᱣ ᱠᱟᱱᱟ, ᱯᱚᱭᱥᱟᱧ ᱮᱢ ᱠᱚᱣᱟ᱾ ᱟᱨ 25 ᱜᱚᱴᱮᱡ ᱯᱷᱳᱨᱥ ᱢᱮᱱᱟᱜ ᱟᱠᱟᱫ ᱠᱚᱣᱟ, ᱱᱤᱛᱚᱜ ᱩᱱᱠᱩ ᱞᱟᱹᱜᱩ ᱠᱚ ᱫᱚᱦᱚ ᱟᱠᱟᱫ ᱠᱚᱣᱟ ᱡᱮ ᱪᱮᱫ ᱮᱢ ᱡᱚᱢᱟ ᱵᱟᱢ ᱡᱚᱢᱟ, ᱟᱢᱟᱜ ᱴᱤᱯᱷᱤᱱ ᱥᱚᱵ ᱥᱟᱹᱦᱤ ᱠᱚ ᱡᱟᱸᱪ ᱢᱮ᱾ ᱢᱮᱴᱟᱞ ᱰᱤᱴᱮᱠᱴᱚᱨ ᱨᱮᱭᱟᱜ ᱠᱚ ᱡᱤᱞ ᱦᱟᱹᱠᱩ ᱤᱫᱤᱭᱮᱫᱟ ᱥᱮ ᱪᱮᱫ, ᱛᱚᱵᱮ ᱪᱚᱴ ᱵᱩᱨᱩ ᱛᱮᱢ ᱨᱟᱠᱟᱵ᱾ ᱵᱤᱫᱷᱟᱱ ᱥᱚᱵᱷᱟ ᱥᱚᱛᱨᱚ ᱪᱟᱞᱟᱣ ᱮᱱᱟ, ᱟᱵᱚᱨᱮᱱ ᱛᱤᱱᱟᱹᱜ ᱮᱢᱮᱞᱮ ᱠᱚ ᱛᱟᱦᱮᱸ ᱠᱟᱱᱟ, ᱨᱟᱡᱽ ᱨᱮ ᱛᱤᱱᱟᱹᱜ ᱮᱢᱯᱤ ᱢᱮᱱᱟᱜ ᱟᱠᱟᱫ ᱠᱚᱣᱟ ᱠᱮᱱᱫᱨᱚ ᱨᱮ, ᱠᱮᱱᱫᱨᱚ ᱥᱚᱨᱠᱟᱨ ᱨᱮ, ᱡᱚᱛᱚ ᱢᱮᱫ ᱛᱟᱦᱮᱸ ᱛᱩᱞᱩᱡ ᱦᱚᱸᱠᱚ ᱠᱟᱬᱟ ᱜᱮᱭᱟ, ᱟᱨ ᱞᱩᱛᱩᱨ ᱛᱟᱦᱮᱸ ᱛᱩᱞᱩᱡ ᱦᱚᱸᱠᱚ ᱵᱟᱹᱱᱩᱜ ᱜᱮᱭᱟ᱾ ᱟᱨ ᱱᱚᱣᱟ ᱨᱮᱱ ᱥᱟᱱᱟᱢ ᱠᱷᱚᱱ ᱢᱟᱨᱟᱝ ᱠᱟᱨᱚᱱ ᱫᱚ ᱟᱵᱚ ᱠᱟᱱᱟ᱾ ᱢᱮᱱᱟ ᱵᱚᱱ ᱟᱜ ᱥᱟᱨ ᱢᱟ ᱟᱵᱚᱣᱟᱜ ᱠᱟᱱᱟ, ᱢᱮᱱᱠᱷᱟᱱ ᱟᱜ ᱥᱟᱨ ᱨᱮᱱ ᱢᱟᱹᱞᱤᱠ ᱟᱵᱚ ᱵᱚᱱ ᱧᱮᱞᱮᱭᱟ, ᱟᱵᱚᱨᱮᱱ ᱦᱚᱲ ᱠᱟᱱᱟ ᱠᱚ᱾ ᱚᱸᱰᱮᱱᱟᱜ ᱠᱚᱭᱞᱟ ᱠᱷᱟᱫᱟᱱ, ᱫᱷᱤᱨᱤ ᱠᱚ, ᱪᱮᱫ ᱠᱚ, ᱟᱞᱮ ᱱᱚᱰᱮ ᱠᱷᱚᱵᱚᱨ ᱞᱮ ᱯᱟᱲᱦᱟᱣ ᱞᱮ ᱯᱚᱧᱪᱟᱭᱮᱛ ᱢᱤᱱᱤᱥᱴᱟᱨ᱾ ᱦᱚᱲ ᱫᱚ ᱚᱠᱟᱭ ᱛᱟᱵᱚᱱ ᱦᱩᱭ ᱱᱟᱠᱚ᱾ ᱵᱷᱳᱴ ᱮᱢ ᱠᱟᱛᱮ ᱵᱚᱱ ᱩᱰᱩᱠ ᱠᱚᱣᱟ᱾ ᱟᱵᱚᱨᱮᱱ ᱥᱚᱨᱠᱟᱨ ᱟᱵᱚᱣᱟᱜ ᱜᱮ ᱱᱩᱠᱥᱟᱱ᱾ 16,000 ᱮᱠᱚᱨ ᱟᱨ 25 ᱴᱤ ᱟᱛᱳ ᱢᱮᱱᱟᱜ ᱟᱠᱟᱫ ᱠᱚ, 25,000 ᱟᱵᱟᱫᱤ ᱜᱟᱯᱟ ᱦᱤᱞᱳᱜ ᱚᱱᱟ ᱵᱩᱨᱩ ᱠᱷᱚᱱ ᱠᱚ ᱞᱟᱜᱟ ᱵᱚᱱᱟ᱾ ᱯᱟᱨᱟᱥᱱᱟᱛᱷ ᱫᱚ ᱢᱤᱫᱴᱮᱱ ᱦᱚᱲ ᱯᱟᱲᱟ ᱨᱮᱵᱷᱮᱱᱤᱭᱩ ᱵᱷᱤᱞᱮᱡᱽ ᱠᱟᱱᱟ, 71 ᱚᱲᱟᱜ ᱢᱮᱱᱟᱜ ᱟᱠᱟᱫ ᱠᱚᱣᱟ᱾ ᱟᱵᱚ ᱫᱚ ᱥᱮᱫᱟᱭ ᱠᱷᱚᱱ ᱜᱮ ᱥᱤᱢ, ᱢᱮᱨᱚᱢ, ᱥᱩᱠᱨᱤ ᱵᱚᱱ ᱟᱹᱥᱩᱞ ᱠᱚᱣᱟ᱾ ᱯᱚᱨᱚᱵᱽ ᱯᱚᱨᱵᱟᱥ ᱨᱮ ᱥᱮ ᱨᱩᱣᱟᱹ ᱦᱟᱹᱥᱩ ᱨᱮ ᱩᱱᱠᱩ ᱜᱮ ᱟᱹᱠᱷᱨᱤᱧ ᱠᱟᱛᱮ ᱟᱵᱚ ᱵᱚᱱ ᱞᱟᱡ ᱵᱚᱱ ᱮᱞᱟᱡᱚᱜ ᱠᱟᱱᱟ᱾ ᱢᱮᱱᱠᱷᱟᱱ ᱚᱱᱟ ᱠᱟᱹᱱᱩᱱ ᱞᱟᱹᱜᱩ ᱟᱠᱟᱱᱟ, ᱨᱟᱡᱽ ᱥᱚᱨᱠᱟᱨ ᱟᱨ ᱠᱮᱱᱫᱨᱚ ᱥᱚᱨᱠᱟᱨᱟᱜ ᱵᱟᱱᱟᱨ ᱱᱩᱠᱤᱱᱟᱜ ᱟᱹᱠᱤᱱ ᱜᱟᱯᱟᱞᱢᱟᱨᱟᱣ ᱠᱟᱛᱮ ᱢᱤᱫᱴᱮᱱ ᱜᱮᱭᱟᱱ ᱢᱚᱱᱤ ᱯᱮ ᱟᱸᱡᱚᱢ ᱠᱟᱫᱮᱭᱟ ᱡᱮ ᱡᱟᱦᱟᱸᱭ ᱥᱚᱨᱠᱟᱨᱮ ᱞᱟᱹᱭ ᱢᱟᱭ ᱦᱚᱴᱚᱜ ᱦᱟᱹᱵᱤᱡ ᱯᱚᱭᱥᱟᱧ ᱯᱮᱨᱮᱡ ᱟᱭᱟ᱾ ᱟᱨ ᱚᱱᱠᱟ ᱜᱮᱠᱚ ᱪᱤᱠᱟᱹ ᱠᱟᱫᱟ᱾ ᱟᱫᱚ ᱚᱱᱟ ᱠᱷᱟᱹᱛᱤᱨ ᱤᱧ ᱢᱮᱱ ᱛᱟᱵᱚᱱᱟᱹᱧ, ᱢᱟᱱᱚᱛᱟᱱ ᱥᱩᱱᱤᱞ ᱦᱮᱢᱵᱨᱚᱢ ᱤᱧ ᱥᱟᱨᱦᱟᱣᱮᱭᱟ ᱡᱮ ᱚᱠᱟ ᱞᱮᱠᱟ ᱛᱮ ᱚᱸᱰᱮ ᱵᱟᱨ ᱯᱮ ᱫᱷᱟᱣ 2019 ᱠᱷᱚᱱᱮ ᱪᱟᱞᱟᱣ ᱟᱠᱟᱱᱟ᱾ ᱟᱨ ᱱᱚᱰᱮ ᱨᱮᱱ ᱡᱟᱦᱟᱸ ᱢᱤᱫᱴᱮᱱ ᱜᱚᱜᱚ ᱥᱮ ᱚᱸᱰᱮ ᱦᱚᱸ ᱪᱟᱞᱟᱣ ᱠᱟᱛᱮ ᱮᱱᱮᱡ ᱞᱮ, ᱟᱨ ᱱᱩᱠᱩ ᱡᱟᱭᱜᱟ ᱮᱢ ᱠᱟᱣᱟᱫ ᱠᱚᱣᱟ, ᱛᱚ ᱡᱟᱦᱟᱸ ᱜᱮᱠᱚ ᱪᱟᱞᱟᱜ ᱠᱟᱱᱟ᱾ ᱢᱮᱱ ᱛᱟᱵᱚᱱᱟᱹᱧ ᱢᱤᱢᱤᱫ ᱛᱤᱱᱟᱹᱜ ᱜᱮ ᱟᱵᱚᱨᱮᱱ ᱟᱨᱴᱤᱥᱴ ᱠᱚ, ᱠᱟᱞᱟᱠᱟᱨ ᱠᱚ, ᱥᱤᱝᱜᱟᱨ ᱠᱚ, ᱢᱟᱹᱫᱟᱹᱲᱤᱭᱟᱹ ᱠᱚ, ᱜᱟᱭᱱᱟᱦᱟ ᱠᱚ, ᱮᱴᱟᱜ ᱦᱚᱲᱟᱜ ᱟᱠᱷᱲᱟ ᱨᱮ ᱟᱭᱢᱟ ᱵᱚᱱ ᱮᱱᱮᱡ ᱮᱱᱟ, ᱟᱯᱱᱟᱨᱟᱜ ᱡᱟᱹᱛᱤ, ᱟᱯᱱᱟᱨᱟᱜ ᱫᱷᱚᱨᱚᱢ, ᱟᱯᱱᱟᱨᱟᱜ ᱢᱟᱨᱟᱝ ᱵᱩᱨᱩ, ᱟᱯᱱᱟᱨᱟᱜ ᱡᱩᱜᱽ ᱡᱟᱦᱮᱨ ᱛᱷᱟᱱ, ᱟᱵᱚᱣᱟᱜ ᱞᱩᱜᱩ ᱵᱩᱨᱩ, ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱦᱚᱲ ᱵᱚᱱ ᱡᱩᱢᱤᱫᱚᱜ ᱢᱟ᱾ ᱯᱟᱹᱴᱤ ᱫᱚ ᱡᱟᱦᱟᱸᱴᱟᱜ ᱜᱮ ᱛᱟᱦᱮᱱ ᱢᱟ, ᱤᱧ ᱫᱚ ᱵᱟᱹᱧ ᱢᱮᱱᱮᱫ ᱠᱟᱱᱟ, ᱤᱧ ᱫᱚ ᱡᱟᱹᱛᱤ ᱢᱮᱱ ᱠᱟᱛᱮ ᱫᱷᱚᱨᱚᱢ ᱢᱮᱱ ᱠᱟᱛᱮ ᱢᱮᱛᱟ ᱠᱚ ᱠᱟᱱᱟ, ᱢᱤᱫᱚᱜ ᱟᱵᱚᱱ, ᱟᱵᱚ ᱫᱚ ᱯᱤᱞᱪᱩ ᱦᱟᱲᱟᱢ ᱨᱮᱱ ᱚᱝᱥᱚ ᱵᱚᱝᱥᱚ ᱠᱟᱱᱟ ᱵᱚᱱ ᱢᱮᱱᱛᱮ᱾ ᱟᱨ ᱱᱚᱣᱟ ᱠᱷᱟᱹᱛᱤᱨ ᱛᱮ ᱟᱵᱚ ᱢᱤᱫᱚᱜ ᱦᱩᱭᱩᱜ ᱛᱟᱵᱚᱱᱟ᱾ ᱱᱤᱛᱚᱜ ᱵᱚᱱ ᱧᱮᱞᱟ ᱠᱟᱱᱟ ᱠᱩᱲᱢᱤ ᱡᱟᱹᱛᱤ ᱠᱚ ST ᱠᱚ ᱢᱮᱱᱟᱜ ᱞᱟᱹᱜᱤᱫ, ᱡᱟᱦᱟᱸ ᱯᱟᱨᱴᱤ ᱨᱮ ᱢᱮᱱᱟᱜ ᱠᱚᱣᱟ, ᱡᱚᱛᱚ ᱢᱤᱫ ᱛᱮᱠᱚ ᱟᱱᱫᱳᱞᱚᱱ ᱫᱟ ᱥᱮ ᱵᱟᱝ, ᱟᱱᱫᱳᱞᱚᱱ ᱫᱟ ᱥᱮ ᱵᱟᱝ, ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱴᱷᱮᱱ᱾ ᱢᱮᱱᱠᱷᱟᱱ ᱟᱵᱚᱣᱟᱜ ᱢᱤᱫᱴᱮᱱ ᱢᱟᱨᱟᱝ ᱵᱩᱨᱩ ᱠᱚ ᱚᱞ ᱟᱠᱟᱫᱟ, ᱞᱩᱜᱩ ᱵᱩᱨᱩ ᱨᱮᱱᱟᱜ ᱚᱱᱠᱟ ᱜᱮ ᱦᱟᱞᱚᱛ, ᱟᱡᱚᱫᱤᱭᱟᱹ ᱵᱩᱨᱩ ᱨᱮ ᱚᱱᱠᱟ ᱜᱮ ᱦᱟᱞᱚᱛ ᱢᱮᱱᱟᱜ ᱟᱠᱟᱫᱟ, ᱯᱷᱤᱨ ᱵᱷᱤ ᱟᱵᱚ ᱵᱟᱵᱚᱱ ᱮᱵᱷᱮᱱᱚᱜ᱾ ᱟᱹᱰᱤ ᱪᱤᱱᱛᱟ ᱨᱮᱱᱟᱜ ᱠᱟᱛᱷᱟ ᱠᱟᱱᱟ᱾ ᱚᱱᱟᱛᱤᱧ ᱢᱮᱱ ᱛᱟᱵᱚᱱᱟᱹᱧ, ᱱᱚᱣᱟ ᱵᱷᱳᱴ ᱨᱮᱱᱟᱜ ᱫᱟᱲᱮ ᱢᱮᱱᱟᱜ ᱟᱠᱟᱫᱟ, ᱱᱚᱣᱟ ᱠᱷᱟᱹᱛᱤᱨ ᱛᱮᱜᱮ ᱱᱤᱛᱚᱜ ᱪᱚᱴ ᱩᱰᱟᱹᱱ ᱜᱟᱹᱰᱤ ᱛᱮ, ᱦᱟᱣᱟᱭ ᱜᱟᱹᱰᱤ ᱛᱮᱠᱚ ᱩᱰᱟᱹᱜ ᱠᱟᱱᱟ᱾ ᱟᱨ ᱟᱵᱚᱣᱟᱜ ᱠᱚ ᱡᱟᱦᱟᱸ ᱱᱟᱜᱟᱢᱤᱭᱟᱹ ᱡᱟᱭᱜᱟ ᱠᱚ ᱟᱹᱠᱷᱨᱤᱧᱮᱫ ᱠᱟᱱᱟ, ᱱᱚᱣᱟ ᱠᱚ ᱵᱟᱧᱪᱟᱣ ᱫᱚ ᱢᱤᱢᱤᱫ ᱦᱚᱲᱟᱜ ᱡᱤᱢᱢᱮᱣᱟᱨᱤ ᱠᱟᱱᱟ᱾ ᱟᱨ ᱵᱟᱝᱠᱷᱟᱱ ᱥᱟᱱᱛᱟᱲ ᱯᱟᱨᱜᱟᱱᱟ ᱨᱤᱧ ᱧᱮᱞᱮᱜᱼᱟ ᱪᱮᱫ ᱞᱮᱠᱟ ᱡᱮ ᱱᱤᱛᱚᱜ ᱵᱚᱨᱛᱚᱢᱟᱱ ᱥᱚᱨᱠᱟᱨ ᱨᱮ 35 ᱜᱚᱴᱮᱡ ᱠᱩᱲᱤ ᱜᱤᱫᱟᱹᱨ ᱥᱚᱸᱜᱮ ᱱᱟᱦᱟᱪᱟᱨ ᱦᱩᱭ ᱠᱟᱱᱟ᱾ ᱟᱨ 3100 ᱦᱚᱲ, 3100 ᱦᱚᱲ ᱫᱚ ᱟᱵᱚᱨᱮᱱ ᱠᱩᱲᱤ ᱜᱤᱫᱟᱹᱨ ᱠᱚ ᱠᱟᱱᱟ ᱠᱚ᱾ ᱟᱨ ᱚᱱᱟ ᱨᱮ ᱟᱧᱡᱟᱢ ᱧᱟᱢᱚᱜ ᱠᱚ ᱚᱠᱚᱭ ᱠᱟᱱᱟ ᱠᱚ? ᱜᱟᱡᱟᱲ ᱜᱩᱪᱩ᱾ ᱵᱩᱡᱷᱟᱹᱣ ᱮᱫᱟ ᱵᱚᱱ ᱥᱮ? ᱛᱩᱲᱩᱠ᱾ ᱡᱚᱞᱦᱟ ᱠᱟᱱᱟ ᱠᱚ᱾ ᱩᱱᱠᱩ ᱟᱵᱚᱨᱮᱱ ᱠᱩᱲᱤ ᱜᱤᱫᱽᱨᱟᱹ ᱠᱚ ᱵᱟᱪᱷᱟᱣ ᱠᱟᱛᱮ ᱡᱩᱢᱤ ᱡᱟᱭᱜᱟ ᱠᱚ ᱠᱟᱵᱽᱡᱟᱭᱮᱫ ᱠᱟᱱ ᱛᱟᱵᱚᱱᱟ, ᱟᱵᱚᱣᱟᱜ ᱟᱹᱨᱤᱪᱟᱹᱞᱤ ᱠᱚ ᱪᱟᱵᱟᱭᱮᱫ ᱠᱟᱱ ᱛᱟᱵᱚᱱᱟ᱾ ᱟᱨ ᱚᱱᱟᱨᱮ ᱢᱤᱫᱴᱮᱱ ᱠᱷᱟᱥ ᱫᱷᱚᱨᱚᱢ ᱥᱚᱢᱩᱫᱟᱭ ᱨᱮ ᱢᱮᱱᱟᱜ ᱟᱠᱟᱫ ᱠᱚᱣᱟ, ᱩᱱᱠᱩ ᱡᱟᱹᱛᱤ ᱵᱟᱠᱚ ᱧᱮᱞᱟ, ᱪᱮᱫ ᱠᱚᱢ ᱧᱮᱞᱟ? ᱫᱷᱚᱨᱚᱢ ᱠᱚ ᱧᱮᱞᱟ᱾ ᱢᱤᱞᱟᱹᱣ ᱠᱟᱛᱮ ᱵᱟᱥ ᱵᱟᱯᱞᱟ ᱠᱟᱛᱮ, ᱵᱟᱯᱞᱟ ᱠᱞᱟᱥ ᱦᱩᱭᱱᱟ 5-6 ᱫᱤᱱ, 6 ᱫᱤᱱ, ᱦᱮᱸ, ᱡᱩᱨᱤ ᱠᱟᱱᱟ ᱢᱮᱱᱛᱮ ᱟᱸᱜᱚᱪ ᱠᱮᱫᱮ, ᱵᱟᱥ ᱦᱩᱭᱱᱟ᱾ ᱚᱱᱠᱟ ᱜᱮ ᱦᱩᱭᱩᱜ ᱠᱟᱱᱟ᱾ ᱤᱧ ᱦᱚᱸ ᱱᱚᱰᱮ ᱥᱟᱱᱛᱟᱲ ᱯᱟᱨᱜᱟᱱᱟ SK college ᱨᱮᱱ ᱥᱴᱩᱰᱮᱱᱴ ᱠᱟᱹᱱᱟᱹᱧ, ᱢᱤᱫᱴᱮᱱ ᱵᱷᱟᱨᱚᱛᱤ ᱦᱳᱴᱮᱞ ᱡᱟᱦᱟᱸᱭᱴᱟᱜ ᱢᱮᱱᱟᱜ ᱵᱚᱱ ᱛᱟᱵᱚᱱ ᱡᱮᱞ ᱨᱮ, ᱚᱸᱰᱮ ᱜᱮ ᱡᱟᱣᱜᱮ ᱫᱟᱠᱟ ᱞᱮ ᱡᱚᱢᱟ᱾ ᱚᱱᱟ ᱡᱚᱢ ᱨᱮᱱ ᱢᱟᱹᱞᱤᱠ ᱟᱨ ᱩᱱᱤ ᱠᱨᱳᱲᱯᱚᱛᱤ ᱠᱤᱱ ᱜᱟᱛᱮᱭᱟ ᱡᱚᱞᱦᱟ᱾ ᱟᱨ ᱡᱚᱢ ᱡᱚᱢ ᱛᱮ ᱩᱱᱤ ᱫᱚᱭ ᱢᱮᱛᱟ ᱫᱮᱭᱟ, "ᱱᱚᱰᱮ ᱫᱚ ᱦᱳᱴᱮᱞ ᱞᱟᱝ ᱠᱷᱩᱞᱟᱹᱣᱟ᱾" ᱩᱱᱤ ᱫᱚ ᱨᱳᱡᱽ ᱨᱳᱡᱽ ᱢᱤᱫ ᱠᱟᱛᱮ ᱰᱤᱢ ᱞᱮᱵᱩ ᱨᱮ ᱦᱤᱡᱩᱜᱼᱟ, ᱚᱱᱠᱟ ᱜᱮ ᱞᱟᱛᱟᱨ ᱛᱟᱣᱟᱭ ᱦᱤᱡᱩᱜᱼᱟ ᱟᱨ ᱮ ᱡᱚᱢᱟ ᱩᱱᱤᱭᱟᱜ ᱦᱳᱴᱮᱞ ᱨᱮ᱾ ᱛᱟᱭᱚᱢ ᱛᱮ ᱞᱟᱹᱭ ᱠᱮᱫᱟᱭ, "ᱱᱚᱣᱟ ᱡᱚᱢᱤᱱ ᱨᱮᱱᱟᱜ ᱛᱤᱱᱟᱹᱜ ᱫᱟᱢ ᱠᱟᱱᱟ, ᱚᱱᱟ ᱠᱚ ᱵᱟᱹᱲᱛᱤ ᱮᱢ ᱡᱚᱢ ᱠᱮᱫ ᱛᱮ ᱯᱚᱭᱥᱟ ᱠᱚ ᱤᱧ ᱱᱤᱛᱚᱜ ᱫᱚ ᱵᱟᱹᱧ ᱮᱢᱟ ᱫᱟᱲᱮᱭᱟᱜᱼᱟ᱾" ᱯᱟᱥᱮ ᱵᱚᱱ ᱧᱮᱞ ᱟᱠᱟᱫᱟ ᱫᱩᱢᱠᱟ ᱤᱭᱩᱱᱤᱵᱷᱟᱨᱥᱤᱴᱤ ᱥᱩᱨ ᱨᱮ᱾ ᱤᱧ ᱦᱚᱸ ᱱᱚᱰᱮ ᱥᱴᱩᱰᱮᱱᱴ ᱠᱟᱹᱱᱟᱹᱧ᱾ ᱟᱫᱚ ᱚᱱᱟ ᱴᱷᱤᱠ ᱤᱧ ᱢᱮᱱ ᱠᱟᱫᱟ ᱡᱮ ᱟᱵᱚᱣᱟᱜ ᱫᱷᱚᱨᱚᱢ, ᱟᱹᱨᱤᱪᱟᱹᱞᱤ, ᱥᱚᱝᱥᱠᱨᱤᱛᱤ ᱵᱚᱱ ᱩᱨᱩᱢ ᱢᱟ, ᱟᱯᱱᱟᱨ ᱨᱮᱱ ᱜᱚ ᱵᱟᱵᱟ, ᱵᱚᱸᱜᱟ ᱵᱩᱨᱩ, ᱟᱯᱱᱟᱨᱟᱜ ᱱᱟᱜᱟᱢᱤᱭᱟᱹ ᱡᱟᱭᱜᱟ ᱵᱚᱱ ᱩᱨᱩᱢ ᱢᱟ᱾ ᱛᱚᱵᱮ ᱢᱩᱥᱞᱟᱹ ᱠᱚ ᱢᱟᱠᱷᱟᱱ ᱠᱚ ᱪᱟᱞᱟᱜ ᱥᱚᱨᱠᱟᱨᱟᱜ ᱯᱚᱭᱥᱟ ᱛᱮ᱾ ᱟᱨ ᱠᱚ ᱦᱤᱱᱫᱩ ᱫᱷᱚᱨᱚᱢ ᱨᱮ ᱠᱚ ᱪᱟᱞᱟᱜ ᱵᱚᱭᱥᱱᱚ ᱫᱮᱵᱤ ᱥᱚᱨᱠᱟᱨᱟᱜ ᱯᱚᱭᱥᱟ ᱛᱮ᱾ ᱠᱷᱨᱤᱥᱴᱟᱱ ᱫᱷᱚᱨᱢᱚ ᱠᱚ ᱪᱟᱞᱟᱜᱼᱟ ᱚᱠᱟᱨᱮ? ᱵᱮᱛᱞᱮᱦᱮᱢ, ᱭᱮᱨᱩᱥᱟᱞᱮᱢ᱾ ᱦᱚᱲ ᱦᱚᱯᱚᱱ ᱚᱠᱟ ᱛᱮᱵᱚᱱ ᱪᱟᱞᱟᱜ ᱠᱟᱱᱟ? ᱟᱨ ᱟᱵᱚ ᱜᱮ indigenous people of the India, ᱟᱵᱚ ᱠᱟᱱᱟ ᱵᱚᱱ, ᱟᱵᱚ ᱜᱮ ᱢᱟᱹᱞᱤᱠ, ᱟᱵᱚ ᱜᱮ ᱟᱨᱚ ᱢᱟᱹᱞᱤᱠ ᱠᱟᱱᱟ, ᱟᱨ ᱟᱵᱚ ᱜᱮ ᱪᱟᱯᱚ ᱜᱮ᱾ ᱢᱤᱫᱴᱮᱱ ᱤᱧ ᱢᱮᱱᱟ, ᱢᱤᱫᱴᱮᱱ ᱥᱟᱱᱛᱟᱲᱤ ᱠᱤᱛᱟᱹᱵ ᱤᱧ ᱯᱟᱲᱦᱟᱣ ᱠᱟᱱᱟ, ᱢᱤᱫᱴᱮᱱ ᱢᱮᱱᱮᱫ ᱠᱟᱱ ᱛᱟᱦᱮᱸᱫ, "ᱤᱧ ᱜᱮ ᱫᱟᱜ ᱤᱧ ᱫᱩᱞᱮᱭᱟ, ᱤᱧ ᱜᱮ ᱛᱮᱛᱟᱝ ᱛᱤᱧ ᱜᱩᱡᱩᱜ᱾" ᱱᱚᱣᱟ ᱨᱮᱱᱟᱜ ᱜᱟᱹᱞᱛᱤ ᱫᱚ ᱚᱠᱚᱭᱟᱜ? ᱫᱟᱜ ᱛᱷᱟᱹᱨᱤ ᱵᱟᱞᱟ ᱠᱟᱱᱟ ᱥᱮ ᱵᱟᱝ? ᱛᱮᱛᱟᱝ ᱠᱟᱜ ᱵᱟᱭ ᱧᱩᱭᱟ ᱥᱮ ᱪᱮᱫ? ᱟᱫᱚ ᱚᱱᱟ ᱞᱮᱠᱟ ᱜᱮ ᱢᱮᱱ ᱛᱟᱵᱚᱱᱟ, ᱟᱵᱚ ᱵᱚᱱ ᱮᱵᱷᱮᱱᱚᱜ ᱢᱟ, ᱟᱹᱨᱤᱪᱟᱹᱞᱤ ᱥᱚᱝᱥᱠᱨᱤᱛᱤ ᱵᱚᱱ ᱩᱨᱩᱢ ᱢᱟ, ᱰᱤᱡᱮ ᱵᱟᱡᱟᱣ ᱵᱚᱱ ᱵᱟᱹᱜᱤᱭᱟ ᱢᱟ, ᱟᱵᱚᱣᱟᱜ ᱢᱮᱱᱟᱜ ᱛᱟᱵᱚᱱᱟ, ᱡᱟᱶᱟᱭ ᱫᱷᱩᱛᱤ ᱢᱮᱱᱟᱜᱼᱟ, ᱦᱩᱲᱩ ᱨᱚᱦᱚᱭ ᱥᱮᱨᱮᱧ ᱱᱮᱛᱟᱨ ᱯᱟᱥᱮᱡ ᱪᱟᱵᱟᱭᱮᱱᱟ᱾ ᱠᱟᱨᱟᱢ ᱢᱮᱱᱟᱜᱼᱟ, ᱵᱷᱩᱣᱟᱹᱨᱤ ᱢᱮᱱᱟᱜᱼᱟ, ᱜᱟᱹᱭ ᱡᱟᱜᱟᱣ ᱥᱮᱨᱮᱧ ᱢᱮᱱᱟᱜᱼᱟ, ᱫᱚᱝ ᱢᱮᱱᱟᱜᱼᱟ, ᱞᱟᱜᱽᱲᱮ ᱢᱮᱱᱟᱜᱼᱟ, ᱥᱚᱦᱨᱟᱭ ᱢᱮᱱᱟᱜᱼᱟ, ᱫᱟᱸᱥᱟᱭ ᱢᱮᱱᱟᱜᱼᱟ᱾ ᱟᱨ ᱰᱤᱡᱮ ᱫᱚ ᱢᱤᱫ ᱞᱮᱠᱟ ᱜᱮ ᱥᱟᱰᱮᱭᱟ, ᱰᱷᱩᱠ, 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 ᱰᱷᱩᱠ᱾ ᱟᱭᱢᱟ ᱵᱚᱱ ᱧᱮᱞ ᱠᱟᱱᱟ ᱠᱷᱟᱯᱨᱟ, ᱚᱱᱟ ᱴᱟᱹᱞᱤ ᱵᱚᱱ ᱢᱮᱛᱟᱜ ᱠᱟᱱᱟ, ᱟᱞᱮ ᱥᱮᱫ ᱫᱚ ᱚᱱᱟ ᱠᱷᱟᱯᱨᱟ ᱚᱲᱟᱜ ᱠᱚ ᱢᱮᱛᱟᱜᱼᱟ᱾ ᱟᱹᱰᱤ ᱵᱟᱹᱲᱛᱤ ᱥᱟᱰᱮ ᱞᱮᱱᱠᱷᱟᱱ ᱦᱚᱥᱚᱨ ᱧᱩᱨᱩᱜᱼᱟ, ᱥᱤᱫᱷᱟᱹ ᱞᱟᱛᱟᱨ ᱛᱮ᱾ ᱟᱞᱮ ᱢᱟᱨᱟᱝ ᱵᱩᱨᱩ ᱯᱟᱦᱴᱟ ᱜᱮ ᱢᱤᱫᱴᱟᱝ ᱚᱱᱟ ᱪᱮᱫ ᱠᱚ ᱢᱮᱱᱟ, ᱫᱤᱞ ᱵᱤᱢᱟᱨᱤ ᱛᱟᱦᱮᱸ ᱠᱟᱱᱟ, ᱩᱱᱟᱹᱜ ᱰᱤᱡᱮ ᱠᱚ ᱵᱟᱡᱟᱣ ᱠᱮᱫᱟ ᱡᱮ ᱩᱱᱤ ᱦᱟᱨᱴ ᱯᱷᱮᱞ ᱠᱟᱛᱮ ᱜᱮ ᱜᱚᱡ ᱪᱟᱵᱟᱭᱮᱱᱟ᱾ ᱥᱟᱱᱟᱢ ᱨᱟᱹᱥᱠᱟᱹ ᱜᱮ ᱩᱱᱠᱩ ᱚᱲᱟᱜ ᱨᱮ ᱵᱟᱯᱞᱟ ᱛᱟᱦᱮᱸ ᱠᱟᱱᱟ, ᱰᱤᱡᱮ ᱠᱚ ᱵᱟᱡᱟᱣ ᱠᱮᱫᱟ᱾ ᱮᱱᱮᱡ ᱨᱮᱦᱚᱸ ᱟᱭᱢᱟ ᱞᱮᱠᱟᱱᱟᱜ ᱢᱮᱱᱟᱜᱼᱟ, ᱡᱟᱦᱟᱸ ᱵᱚᱱ ᱢᱮᱱᱟ ᱵᱩᱲᱦᱤ ᱫᱚᱝ᱾ ᱮᱦᱚᱵ ᱟᱠᱚ ᱵᱩᱲᱦᱤ ᱦᱚᱲ, ᱛᱚᱵᱮ ᱟᱛᱟᱝ ᱫᱟᱨᱟᱢ ᱠᱚ ᱠᱚᱲᱟ ᱠᱩᱲᱤ᱾ ᱢᱮᱱᱠᱷᱟᱱ ᱚᱱᱠᱟ ᱠᱚ ᱢᱮᱱᱟ, ᱪᱟᱵᱟᱭᱮᱱ ᱛᱟᱵᱚᱱᱟ᱾ ᱟᱵᱚ ᱵᱚᱱ ᱢᱮᱱᱮᱫ ᱠᱟᱱᱟ, ᱚᱞᱚᱜ ᱯᱟᱲᱦᱟᱣ ᱠᱟᱛᱮ ᱟᱵᱚᱣᱟᱜ ᱥᱚᱢᱟᱡᱽ ᱵᱚᱱ ᱵᱟᱧᱪᱟᱣᱟ, ᱢᱮᱱᱠᱷᱟᱱ ᱤᱧ ᱢᱮᱱ ᱯᱟᱥᱮᱡ ᱫᱚ ᱵᱟᱵᱚᱱ ᱪᱤᱠᱟ ᱫᱟᱲᱮᱭᱟᱜᱼᱟ᱾ 1911 ᱯᱟᱹᱦᱤᱞ ᱨᱮ ᱤᱝᱨᱮᱡᱽ ᱥᱟᱥᱚᱱ ᱨᱮᱠᱚ ᱛᱟᱦᱮᱸ ᱠᱟᱱᱟ ᱟᱵᱚᱨᱮᱱ ᱦᱚᱲ, ᱚᱞᱚᱜ ᱯᱟᱲᱦᱟᱜ ᱵᱟᱠᱚ ᱛᱟᱦᱮᱸ ᱠᱟᱱᱟ᱾ ᱩᱱᱨᱮ ᱞᱚᱱᱰᱚᱱ ᱨᱮᱠᱚ ᱪᱟᱞᱟᱣ ᱠᱟᱛᱮ ᱢᱟᱨᱟᱝ ᱵᱩᱨᱩ ᱠᱚ ᱡᱤᱛᱠᱟᱹᱨ ᱟᱠᱟᱫ ᱛᱟᱵᱚᱱᱟ᱾ ᱟᱨ ᱩᱱᱠᱩᱣᱟᱜ ᱢᱟᱭᱟᱢ ᱠᱟᱱᱟ ᱟᱵᱚᱣᱟᱜ ᱦᱚᱲᱢᱚ ᱨᱮ, ᱛᱚ ᱪᱤᱠᱟᱹᱛᱮ ᱟᱵᱚᱣᱟᱜ ᱢᱟᱭᱟᱢ ᱨᱟᱲᱮᱡ ᱠᱟᱱᱟ? ᱱᱤᱛᱚᱜ ᱱᱚᱣᱟ ᱢᱤᱫᱴᱮᱱ ᱟᱹᱰᱤ ᱪᱤᱱᱛᱟ ᱨᱮᱱᱟᱜ ᱠᱟᱛᱷᱟᱧ ᱵᱩᱡᱷᱟᱹᱣ ᱠᱮᱫᱟ᱾ ᱤᱧ ᱢᱮᱱ ᱛᱟᱵᱚᱱᱤᱧ, ᱢᱟᱨᱟᱝ ᱵᱩᱨᱩ ᱨᱮᱵᱚᱱ ᱵᱟᱦᱟᱜ ᱠᱟᱱᱟ, ᱮᱛᱚᱦᱚᱵ ᱵᱟᱦᱟ᱾ ᱛᱟᱨᱯᱚᱨᱮ ᱟᱛᱳ ᱨᱮ, ᱴᱚᱞᱟ ᱨᱮ, ᱢᱚᱦᱚᱞᱞᱟ ᱨᱮ, ᱡᱮᱞᱟ ᱨᱮᱵᱚᱱ ᱵᱟᱦᱟᱜ ᱠᱟᱱᱟ᱾ ᱟᱵᱚ ᱵᱚᱱ ᱧᱮᱞᱟ, ᱡᱚᱛᱚ ᱵᱚᱱ ᱧᱩᱢᱮᱜᱼᱟ, ᱢᱟᱨᱟᱝ ᱵᱩᱨᱩ ᱢᱮᱱᱟᱭ ᱛᱟᱞᱮᱭᱟ, ᱡᱟᱦᱮᱨ ᱟᱭᱳ ᱦᱚᱸ ᱢᱮᱱᱟᱭᱟ, ᱢᱚᱬᱮ ᱠᱚᱦᱚᱸ ᱢᱮᱱᱟᱜ ᱠᱚᱣᱟ, ᱛᱩᱨᱩᱭ ᱠᱚᱦᱚᱸ ᱢᱮᱱᱟᱜ ᱠᱚᱣᱟ᱾ ᱯᱩᱨᱟᱹ ᱡᱮᱞ ᱛᱮᱜᱮᱧ ᱪᱟᱞᱟᱣ ᱠᱟᱱᱟ ᱜᱚᱴᱟ᱾ ᱦᱟᱭᱫᱨᱟᱵᱟᱫ ᱤᱧ ᱪᱟᱞᱟᱣ ᱞᱮᱱᱟ 22 ᱛᱟᱹᱨᱤᱠᱷ, ᱚᱸᱰᱮ ᱦᱚᱸ ᱠᱚ ᱥᱟᱱᱛᱟᱲ ᱵᱚᱭᱦᱟ ᱠᱚ ᱢᱮᱱᱟᱜ ᱠᱚᱣᱟ, ᱩᱱᱠᱩ ᱦᱚᱸᱠᱚ ᱢᱮᱱᱫᱟ ᱢᱟᱨᱟᱝ ᱵᱩᱨᱩ ᱫᱚᱞᱮ ᱵᱟᱲᱟᱭᱟ᱾ ᱟᱫᱚ ᱱᱤᱛ ᱩᱛᱟᱹᱨ ᱠᱚ ᱵᱟᱲᱟᱭᱟ, ᱚᱱᱟ ᱥᱳᱥᱟᱞ ᱢᱤᱰᱤᱭᱟ, ᱯᱷᱮᱥᱵᱩᱠ ᱠᱮ ᱢᱟᱫᱷᱭᱚᱢ ᱛᱮᱠᱚ ᱧᱮᱞᱮᱜᱼᱟ ᱠᱚ, ᱚᱱᱞᱟᱭᱤᱱ ᱠᱚ ᱧᱮᱞᱟ, ᱢᱟᱨᱟᱝ ᱵᱩᱨᱩ ᱫᱚ ᱚᱠᱟᱨᱮ ᱢᱮᱱᱟᱜᱼᱟ? ᱯᱟᱨᱥᱱᱟᱛᱷ ᱜᱤᱨᱤᱰᱤ ᱡᱮᱞᱟ ᱨᱮ᱾ ᱟᱨ ᱯᱟᱥᱮᱡ ᱤᱧ ᱢᱮᱱ ᱫᱟᱹᱧ, ᱛᱮᱦᱮᱧ ᱧᱮᱞ ᱛᱟᱵᱚᱱ ᱚᱱᱟ ᱫᱚᱥᱛᱟᱵᱮᱡᱽ ᱢᱮᱱᱟᱜ ᱟᱠᱟᱫᱟ, 40 ᱯᱮᱡᱽ ᱨᱮ 1911 ᱨᱮᱱᱟᱜ ᱤᱱᱰᱤᱭᱟᱱ ᱜᱮᱡᱮᱴ ᱨᱮ ᱚᱞ ᱠᱟᱛᱮ ᱠᱚ ᱥᱟᱢᱤᱞ ᱟᱠᱟᱫᱟ᱾ ᱟᱨ ᱟᱵᱚ ᱯᱟᱲᱦᱟᱣ ᱨᱮᱱᱟᱜ ᱞᱟᱹᱠᱛᱤ ᱠᱟᱱᱟ᱾ ᱧᱮᱞ ᱡᱚᱝ ᱠᱟᱱᱟ᱾ ᱮᱴᱟᱜ ᱦᱚᱲ ᱠᱚᱫᱚ ᱟᱭᱢᱟ ᱠᱚ ᱚᱞ ᱠᱟᱛᱮ ᱠᱚ ᱥᱮᱬᱟ ᱠᱮᱜᱼᱟ, ᱢᱮᱱᱠᱷᱟᱱ ᱡᱟᱦᱟᱸ ᱱᱤᱛᱚᱜ 1957, 1857 ᱟᱵᱚ ᱵᱚᱱ ᱧᱮᱞᱮᱫ ᱠᱟᱱᱟ ᱫᱮᱥ ᱨᱮᱱᱟᱜ ᱯᱟᱹᱦᱤᱞ ᱞᱟᱹᱲᱦᱟᱹᱭ, ᱢᱮᱱᱠᱷᱟᱱ ᱤᱧᱤᱧ ᱢᱮᱱ ᱮᱫᱟ ᱟᱵᱚ ᱫᱚ ᱱᱟᱜᱟᱢ ᱞᱮᱠᱟᱛᱮ ᱠᱚ ᱞᱟᱹᱭ ᱟᱠᱟᱫ ᱵᱚᱱᱟ, 1855 ᱥᱟᱞ ᱟᱜᱟᱨ ᱞᱟᱹᱲᱦᱟᱹᱭ ᱨᱮᱱᱟᱜ ᱫᱮᱥ ᱨᱮᱱᱟᱜ ᱤᱛᱤᱦᱟᱥ ᱚᱞᱚᱜ ᱦᱩᱭᱩᱜ ᱡᱟᱹᱨᱩᱲ ᱛᱟᱦᱮᱸ ᱠᱟᱱᱟ, ᱥᱟᱱᱛᱟᱲ ᱯᱟᱨᱜᱟᱱᱟ ᱤᱛᱤᱦᱟᱥ ᱥᱤᱫᱩ ᱠᱟᱹᱱᱦᱩ ᱢᱩᱨᱢᱩᱣᱟᱜ ᱟᱹᱭᱩᱨ ᱦᱚᱨ ᱨᱮ ᱡᱟᱦᱟᱸ ᱞᱟᱹᱲᱦᱟᱹᱭ ᱦᱩᱭ ᱠᱟᱱᱟ, ᱯᱨᱚᱛᱷᱚᱢ ᱟᱡᱟᱫᱤ ᱞᱟᱹᱲᱦᱟᱹᱭ ᱫᱚ, ᱥᱣᱛᱚᱱᱛᱨᱚᱛᱟ ᱞᱟᱹᱲᱦᱟᱹᱭ ᱫᱚ ᱚᱸᱰᱮ ᱠᱷᱚᱱ ᱮᱦᱚᱵ ᱟᱠᱟᱱᱟ᱾ ᱢᱮᱱᱠᱷᱟᱱ ᱚᱞ ᱠᱟᱛᱮ ᱵᱟᱝ ᱫᱚᱦᱚ ᱛᱟᱭᱚᱢ ᱜᱮ ᱦᱩᱫᱤᱥ ᱨᱮᱱᱟᱜ ᱞᱟᱹᱠᱛᱤ᱾ ᱟᱭᱢᱟ ᱛᱷᱮᱥᱤᱥ ᱠᱚ ᱚᱞ ᱛᱟᱵᱚᱱ ᱯᱮ, ᱚᱞᱚᱜ ᱯᱟᱲᱦᱟᱜ ᱡᱩᱣᱟᱹᱱ ᱠᱚᱲᱟ ᱠᱩᱲᱤ ᱠᱚ᱾ ᱤᱧ ᱥᱟᱱᱛᱟᱲᱤ ᱯᱟᱲᱦᱟᱣ ᱯᱟᱲᱦᱟᱣ ᱛᱮ ᱯᱤᱡᱤ ᱠᱟᱛᱮᱧ ᱨᱩᱣᱟᱹᱲᱮᱱ ᱛᱟᱵᱚᱱᱟ, ᱪᱮᱫᱟᱜ ᱡᱮ ᱢᱟᱨᱟᱝ ᱵᱩᱨᱩ ᱨᱮᱱᱟᱜ ᱦᱟᱞᱚᱛ ᱚᱸᱰᱮ ᱧᱮᱞ ᱠᱮᱫᱟ, ᱱᱤᱛᱚᱜ ᱚᱞᱚᱜ ᱯᱟᱲᱦᱟᱜ ᱨᱮᱱᱟᱜ ᱥᱚᱢᱚᱭ ᱜᱮ ᱵᱟᱹᱱᱩᱜ᱾ ᱛᱮᱦᱮᱧ ᱱᱚᱰᱮ ᱛᱚ ᱜᱟᱯᱟ ᱚᱠᱟ ᱨᱮᱪᱚ᱾ ᱟᱨ ᱯᱟᱥᱮᱡ ᱤᱥᱤᱱ ᱨᱮᱱᱟᱜ ᱥᱚᱢᱚᱭ ᱵᱟᱝ᱾ ᱤᱱᱟᱹ ᱠᱟᱛᱮ ᱵᱟᱫ ᱦᱚᱸ ᱟᱞᱮ ᱛᱟᱞᱟᱨᱮ ᱟᱭᱢᱟ ᱞᱮᱠᱟᱱ ᱱᱟᱦᱟᱪᱟᱨ ᱢᱮᱱᱟᱜ ᱟᱠᱟᱫᱟ, ᱟᱭᱢᱟ ᱞᱮᱠᱟᱱ ᱫᱩᱠ ᱠᱚᱥᱴᱚ ᱢᱮᱱᱟᱜ ᱟᱠᱟᱫᱟ᱾ ᱟᱨ ᱡᱤᱥ ᱦᱤᱞᱳᱜ ᱜᱮ ᱞᱩᱜᱩ ᱵᱩᱨᱩ ᱴᱩᱰᱩ ᱞᱮᱠᱟ ᱦᱚᱲ ᱵᱚᱱ ᱥᱮᱴᱮᱨ ᱞᱮᱱᱠᱷᱟᱱ ᱢᱟᱨᱟᱝ ᱵᱩᱨᱩ ᱦᱚᱸᱵᱚᱱ ᱵᱟᱧᱪᱟᱣ ᱫᱟᱲᱮᱭᱟᱜᱼᱟ, ᱟᱵᱚ ᱫᱷᱟᱹᱨᱛᱤ ᱦᱚᱸᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱥᱚᱝᱥᱠᱨᱤᱛᱤ ᱦᱚᱸ, ᱟᱵᱚᱣᱟᱜ ᱫᱷᱚᱨᱚᱢ ᱦᱚᱸᱵᱚᱱ ᱵᱟᱧᱪᱟᱣ ᱫᱟᱲᱮᱭᱟᱜᱼᱟ, ᱫᱷᱚᱨᱚᱢ ᱡᱩᱢᱤᱫ ᱵᱚᱱ ᱧᱟᱢ ᱫᱟᱲᱮᱭᱟᱜᱼᱟ᱾ ᱡᱮ ᱟᱵᱚᱣᱟᱜ ᱥᱚᱢᱟᱡᱽ ᱨᱮ ᱜᱟᱞᱟᱛ ᱛᱟᱹᱨᱤᱠᱟ ᱛᱮ ᱡᱟᱦᱟᱸᱭ ᱵᱚᱞᱚ ᱞᱟᱹᱜᱤᱫ ᱠᱚ ᱠᱩᱨᱩᱢᱩᱴᱩᱭᱮᱫ ᱠᱟᱱᱟ, ᱩᱱᱠᱩ ᱦᱚᱸᱠᱚ ᱞᱟᱜᱟ ᱫᱟᱲᱮᱭᱟᱠᱚᱣᱟ᱾ ᱢᱮᱱᱠᱷᱟᱱ ᱡᱩᱢᱤᱫᱚᱜ ᱦᱩᱭᱩᱜᱼᱟ᱾ ᱡᱩᱢᱤᱫᱚᱜ ᱡᱟᱭᱜᱟ ᱫᱚ ᱚᱠᱟᱨᱮ ᱢᱮᱱᱟᱜᱼᱟ? ᱪᱟᱦᱮ ᱞᱩᱜᱩ ᱵᱩᱨᱩ ᱦᱩᱭᱩᱜ, ᱪᱟᱦᱮ ᱢᱟᱨᱟᱝ ᱵᱩᱨᱩ ᱦᱩᱭᱩᱜ, ᱪᱟᱦᱮ ᱟᱡᱚᱫᱤᱭᱟᱹ ᱵᱩᱨᱩ ᱦᱩᱭᱩᱜ, ᱪᱟᱦᱮ ᱡᱟᱦᱟᱸ ᱛᱤᱱᱟᱹᱜ ᱜᱮ ᱟᱵᱚᱣᱟᱜ ᱫᱷᱚᱨᱚᱢ ᱡᱟᱭᱜᱟ ᱜᱮ ᱦᱩᱭ ᱫᱟᱲᱮᱭᱟᱜᱼᱟ᱾ ᱪᱮ ᱨᱟᱡᱽᱱᱤᱛᱤ ᱯᱟᱨᱴᱤ ᱠᱚ ᱟᱵᱚ ᱵᱚᱱ ᱢᱤᱞᱟᱹᱣ ᱫᱟᱲᱮᱭᱟᱜᱼᱟ ᱪᱮ? ᱵᱟᱝ, ᱠᱟᱹᱵᱷᱤ ᱵᱟᱝ᱾ ᱢᱮᱱᱠᱷᱟᱱ ᱟᱠᱷᱤᱨᱤ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱜ ᱡᱟᱦᱟᱸ ᱟᱹᱱ ᱟᱹᱨᱤ ᱥᱮ ᱠᱟᱹᱱᱩᱱ ᱡᱟᱦᱟᱸ ᱢᱮᱱᱟᱜ ᱟᱠᱟᱫᱟ, ᱚᱱᱟ ᱨᱮᱱᱟᱜ ᱱᱤᱨᱬᱚᱭ ᱨᱮ ᱵᱤᱫᱷᱟᱱ ᱥᱚᱵᱷᱟ ᱨᱮ ᱦᱩᱭᱩᱜᱼᱟ᱾ ᱚᱱᱟ ᱠᱷᱟᱹᱛᱤᱨ ᱛᱮ ᱫᱷᱤᱨᱤ ᱛᱮ ᱵᱷᱳᱴ ᱟᱞᱚᱵᱚᱱ ᱮᱢ ᱜᱤᱰᱤ ᱠᱟᱜ ᱢᱟ᱾ 28 ᱨᱮ ᱡᱟᱦᱟᱸᱭ ᱮᱢᱮᱞᱮ ᱢᱮᱱᱟᱜ ᱟᱠᱟᱫ ᱠᱚᱣᱟ ᱱᱚᱰᱮ ᱨᱤᱡᱟᱨᱵᱷᱮᱥᱚᱱ ᱥᱤᱴ ᱠᱚ, ᱠᱷᱟᱥ ᱠᱟᱛᱮ ᱥᱟᱱᱛᱟᱲ ᱯᱟᱨᱜᱟᱱᱟ ᱠᱚ, ᱩᱱᱤ ᱦᱚᱸ ᱠᱩᱞᱤᱭᱮ ᱡᱟᱹᱨᱩᱲ ᱠᱟᱱᱟ, ᱟᱢ ᱪᱮᱫ ᱠᱚᱢ ᱪᱤᱠᱟᱹᱭᱟ?